ᱛᱚ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱞᱚᱜ ᱵᱷᱤᱰᱤᱭᱳ ᱛᱮ ᱱᱟᱦᱟᱜ ᱡᱚᱛᱚ ᱟᱯᱮ ᱠᱚᱧ ᱥᱟᱹᱜᱩᱱ ᱫᱟᱨᱟᱢᱮᱫ ᱯᱮᱭᱟ ᱱᱟᱦᱟᱜ᱾ ᱟᱨ ᱛᱮᱦᱮᱧ ᱫᱚ ᱱᱟᱦᱟᱜ ᱱᱚᱜᱼᱚᱭ ᱱᱚᱝᱠᱟ ᱟᱹᱰᱤ ᱱᱟᱯᱟᱭ ᱡᱟᱭᱜᱟᱧ ᱦᱮᱡ ᱟᱠᱟᱱᱟ, ᱢᱮᱱᱫᱚ ᱱᱟᱦᱟᱜ ᱰᱟᱦᱟᱨᱰᱤ ᱰᱟᱸᱰᱵᱩᱥ ᱱᱟᱦᱟᱜ᱾ ᱟᱨ ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱰᱮ ᱱᱟᱦᱟᱜ ᱯᱩᱨᱟᱹ ᱵᱷᱤᱲ ᱵᱷᱟᱲ ᱟᱨ ᱟᱹᱰᱤ ᱞᱮᱴ ᱫᱷᱟᱨᱟ ᱱᱟᱦᱟᱜ ᱵᱚ ᱦᱤᱡᱩᱜ ᱠᱟᱱᱟ ᱟᱵᱚ ᱫᱚ ᱱᱟᱦᱟᱜ᱾ ᱟᱨ ᱛᱮᱦᱮᱧ ᱫᱚ ᱱᱟᱦᱟᱜ ᱵᱟᱰᱟᱭ ᱜᱮᱭᱟᱵᱚᱱ 11 ᱯᱷᱮᱵᱽᱨᱩᱣᱟᱨᱤ ᱠᱟᱱᱟ ᱱᱟᱦᱟᱜ, ᱟᱨ 11 ᱯᱷᱮᱵᱽᱨᱩᱣᱟᱨᱤ ᱜᱮ ᱱᱟᱦᱟᱜ ᱦᱩᱭ ᱥᱟᱹᱛᱚᱜ ᱠᱟᱱᱟ ᱱᱚᱰᱮ ᱱᱟᱦᱟᱜ ᱜᱩᱨᱩ ᱧᱮᱯᱮᱞ, ᱜᱩᱨᱩ ᱦᱤᱨᱤ ᱥᱮ ᱜᱩᱨᱩ ᱫᱚᱨᱥᱚᱱ ᱱᱟᱦᱟᱜ᱾ ᱟᱨ ᱵᱟᱰᱟᱭ ᱜᱮᱭᱟᱵᱚᱱ ᱡᱚᱛᱚ ᱦᱚᱲ ᱱᱟᱦᱟᱜ ᱡᱮ 11 ᱯᱷᱮᱵᱽᱨᱩᱣᱟᱨᱤ ᱫᱚ ᱱᱟᱦᱟᱜ ᱛᱮᱦᱮᱧᱟᱜ ᱫᱤᱱ ᱛᱤᱞᱠᱟᱹ ᱡᱚᱭᱚᱱᱛᱤ ᱦᱚᱸ ᱠᱟᱱᱟ, ᱛᱤᱞᱠᱟᱹ ᱵᱟᱵᱟ ᱛᱟᱹᱠᱤᱱᱟᱜ ᱡᱚᱱᱚᱢ ᱫᱤᱱ ᱦᱚᱸ ᱠᱟᱱᱟ᱾ ᱟᱨ ᱚᱱᱟᱜᱮ ᱟᱨ ᱥᱟᱶᱛᱮ ᱱᱟᱦᱟᱜ ᱛᱤᱱᱟᱹᱜ ᱜᱟᱱ ᱱᱟᱦᱟᱜ ᱱᱚᱰᱮ ᱵᱷᱤᱲ ᱵᱷᱟᱲ ᱛᱟᱦᱮᱱ ᱠᱟᱱᱟ᱾ ᱛᱚ ᱫᱮᱞᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱛᱚ ᱴᱷᱤᱠ ᱜᱮᱭᱟ, ᱫᱮᱞᱟ ᱵᱚᱱ ᱛᱚᱵᱮ ᱵᱞᱚᱜ ᱵᱚ ᱥᱴᱟᱨᱴ ᱠᱟᱜ ᱨᱮᱜᱮ᱾ ᱡᱟ ᱦᱤᱥᱟᱹᱵ ᱛᱮ ᱡᱟᱦᱟᱸ ᱴᱟᱭᱤᱢ ᱨᱮ ᱱᱟᱦᱟᱜ ᱦᱮᱡ ᱦᱩᱭ ᱠᱟᱱᱟ, ᱛᱚ ᱚᱱᱟ ᱦᱤᱥᱟᱹᱵ ᱨᱮ ᱱᱟᱦᱟᱜ ᱢᱟᱱᱮ ᱱᱚᱛᱮ ᱠᱚᱨᱮ ᱠᱷᱚᱱ ᱞᱟᱭᱤᱱ ᱛᱟᱦᱮᱱᱟ ᱛᱟᱦᱮᱱ, ᱡᱟᱣᱤᱧ ᱧᱮᱞ ᱟᱠᱟᱫᱼᱟ ᱱᱚᱣᱟ ᱠᱚᱨᱮ ᱠᱷᱚᱱ᱾ ᱟᱨ ᱱᱮᱥ ᱱᱟᱦᱟᱜ ᱱᱚᱜᱼᱚᱭ ᱱᱚᱝᱠᱟ ᱞᱟᱭᱤᱱ ᱫᱚ ᱱᱚᱛᱮ ᱫᱚ ᱱᱟᱦᱟᱜ ᱵᱟᱝ ᱧᱮᱞᱚᱜᱚᱜ ᱠᱟᱱᱟ᱾ ᱛᱚ ᱚᱠᱟ ᱞᱮᱠᱟ ᱥᱤᱥᱴᱮᱢ ᱠᱟᱜᱼᱟ ᱠᱚ ᱱᱟᱦᱟᱜ, ᱚᱱᱟ ᱵᱟᱭ ᱢᱮᱱᱚᱜᱚᱜᱼᱟ᱾ ᱚᱠᱟ ᱨᱮᱱ ᱵᱤᱴᱤ ᱟᱯᱮ ᱫᱚ? ᱟᱞᱮ ᱫᱚ ᱦᱟᱱᱟ ᱫᱷᱟᱞᱵᱷᱩᱢᱜᱚᱲ ᱯᱟᱦᱟᱲᱯᱩᱨ᱾ ᱚ ᱦᱚᱸ, ᱫᱷᱟᱞᱵᱷᱩᱢᱜᱚᱲ ᱯᱟᱦᱟᱲᱯᱩᱨ᱾ ᱟᱹᱰᱤ ᱥᱟᱺᱜᱤᱧ ᱠᱷᱚᱱ ᱛᱚᱵᱮ ᱯᱮ ᱦᱮᱡ ᱥᱮᱴᱮᱨ ᱟᱠᱟᱱᱟ᱾ ᱦᱤᱡᱩᱜ ᱢᱟ ᱛᱟᱵᱚ ᱟᱨᱦᱚᱸ, ᱦᱮᱸ ᱪᱮ? ᱴᱷᱤᱠ ᱜᱮᱭᱟ᱾ ᱦᱚᱸ, ᱴᱷᱤᱠ ᱜᱮᱭᱟ ᱢᱟ᱾ ᱟᱨ ᱱᱚᱛᱮ ᱱᱟᱦᱟᱜ ᱱᱤᱛᱚᱜ ᱱᱟᱦᱟᱜ ᱱᱚᱰᱮ ᱡᱟᱦᱟᱸ ᱨᱮ ᱵᱚᱸᱜᱟ ᱵᱩᱨᱩ ᱱᱟᱦᱟᱜ ᱢᱮᱱᱟᱜᱼᱟ, ᱱᱚᱰᱮ ᱟᱹᱠᱤᱱᱟᱜ ᱴᱷᱟᱶ ᱱᱟᱦᱟᱜ, ᱛᱚ ᱚᱱᱟ ᱥᱩᱨ ᱱᱟᱦᱟᱜ ᱵᱚ ᱦᱮᱡ ᱥᱮᱴᱮᱨ ᱩᱛᱟᱹᱨ ᱟᱠᱟᱱᱟ᱾ ᱛᱚ ᱱᱚᱰᱮ ᱜᱮ ᱱᱟᱦᱟᱜ ᱪᱟᱯᱯᱚᱞ ᱠᱚᱫᱚ ᱱᱚᱰᱮ ᱵᱚ ᱵᱟᱹᱜᱤᱭᱟᱜᱼᱟ, ᱱᱚᱰᱮ ᱱᱟᱦᱟᱜ ᱠᱚ ᱵᱟᱹᱜᱤ ᱵᱟᱲᱟ ᱠᱟᱜᱼᱟ᱾ ᱟᱵᱚ ᱱᱟᱦᱟᱜ ᱱᱚᱰᱮ ᱜᱮ ᱵᱟᱹᱜᱤᱭᱟᱜᱼᱟ ᱵᱚ ᱱᱚᱰᱮ ᱡᱚᱛᱟ ᱱᱟᱦᱟᱜ᱾ ᱟᱨ ᱚᱱᱛᱮ ᱫᱚ ᱮᱞᱟᱣ ᱵᱟᱹᱪᱩᱜᱼᱟ ᱵᱷᱤᱛᱤᱨ ᱥᱮᱫ ᱫᱚ, ᱟᱨ ᱱᱚᱛᱮ ᱨᱮᱜᱮ ᱵᱚ ᱵᱟᱹᱜᱤᱭᱟᱜᱼᱟ ᱱᱟᱦᱟᱜ᱾ ᱟᱨ ᱫᱮᱞᱟ ᱚᱱᱛᱮ ᱵᱷᱤᱛᱤᱨ ᱥᱮᱫ ᱜᱮ ᱱᱟᱦᱟᱜ ᱵᱚ ᱵᱚᱞᱚᱱᱟ, ᱱᱚᱰᱮ ᱡᱚᱛᱟ ᱠᱚ ᱚᱪᱚᱜ ᱵᱟᱲᱟ ᱠᱟᱛᱮᱫ᱾ ᱛᱚ ᱫᱮᱞᱟ ᱵᱞᱚᱜ ᱨᱮ ᱠᱚᱱᱴᱤᱱᱤᱭᱩ ᱛᱟᱦᱮᱱ ᱯᱮ ᱛᱟᱵᱚᱱ, ᱧᱮᱞ ᱦᱚᱪᱚᱭᱮᱫ ᱯᱮᱭᱟᱹᱧ ᱱᱟᱦᱟᱜ ᱛᱟᱵᱚᱱ᱾ ᱫᱮᱞᱟ ᱵᱚᱱ᱾ ᱱᱚᱜᱼᱚᱭ ᱱᱚᱝᱠᱟ ᱱᱟᱦᱟᱜ ᱱᱚᱰᱮ ᱵᱚ ᱥᱮᱴᱮᱨ ᱩᱛᱟᱹᱨ ᱮᱱᱟ ᱱᱟᱦᱟᱜ ᱱᱚᱣᱟ ᱵᱷᱤᱛᱨᱤ ᱛᱮ ᱱᱟᱦᱟᱜ᱾ ᱟᱨ ᱱᱚᱰᱮ ᱱᱟᱦᱟᱜ ᱵᱚ ᱧᱮᱞ ᱫᱟᱲᱮᱭᱟᱜ ᱠᱟᱱᱟ, ᱱᱚᱰᱮ ᱵᱟᱦᱟ ᱠᱚ ᱟᱛᱟᱝ ᱮᱜᱼᱟ ᱠᱤᱪᱷᱩ ᱜᱟᱱ ᱫᱟᱹᱭ ᱢᱟᱹᱭ ᱠᱚ ᱟᱨ ᱟᱭᱳ ᱠᱚ ᱵᱟᱵᱟ ᱠᱚ ᱡᱚᱛᱚ ᱦᱚᱲ ᱜᱮ ᱱᱟᱦᱟᱜ ᱵᱟᱦᱟ ᱠᱚ ᱟᱛᱟᱝ ᱮᱜᱼᱟ ᱱᱟᱦᱟᱜ᱾ ᱟᱨ ᱱᱚᱰᱮ ᱫᱚ ᱢᱟᱱᱮ ᱜᱩᱨᱩ ᱜᱚᱢᱠᱮ ᱛᱤᱠᱤᱱᱟᱜ ᱱᱟᱦᱟᱜ ᱛᱚᱯᱟ ᱵᱟᱥᱟ ᱴᱷᱟᱶ ᱠᱟᱱᱟ ᱱᱟᱦᱟᱜ, ᱡᱟᱦᱟᱸ ᱨᱮ ᱟᱹᱠᱤᱱ ᱠᱚ ᱰᱮᱨᱟ ᱟᱠᱟᱫ ᱠᱤᱱᱟ ᱱᱟᱦᱟᱜ ᱱᱚᱰᱮ ᱱᱟᱦᱟᱜ᱾ ᱟᱨ ᱚᱸᱰᱮ ᱜᱮ ᱱᱟᱦᱟᱜ ᱱᱚᱜᱼᱚᱭ ᱱᱚᱰᱮ ᱵᱟᱦᱟ ᱠᱚ ᱯᱩᱨᱟᱹ ᱰᱷᱮᱨ ᱠᱚ ᱮᱢ ᱟᱠᱟᱫ ᱛᱮ ᱱᱟᱦᱟᱜ ᱚᱱᱟ ᱠᱚ ᱱᱟᱦᱟᱜ ᱱᱤᱛᱚᱜ ᱟᱭᱳ ᱛᱟᱠᱚ ᱠᱚ ᱟᱨ ᱡᱟᱦᱟᱸᱭ ᱠᱚ ᱢᱚᱱ ᱤᱪᱪᱷᱟ ᱱᱟᱦᱟᱜ ᱩᱱᱠᱩ ᱠᱚ ᱵᱟᱦᱟ ᱠᱚ ᱟᱛᱟᱝ ᱮᱜᱼᱟ ᱟᱨ ᱠᱚ ᱤᱫᱤᱭᱮᱜᱼᱟ ᱱᱟᱦᱟᱜ᱾ ᱟᱨ ᱪᱮᱫ ᱤᱧ ᱢᱮᱱᱟ, ᱱᱮᱥ ᱠᱤᱪᱷᱤ ᱟᱹᱰᱤ ᱵᱷᱤᱲᱵᱷᱟᱲ ᱠᱤᱪᱷᱩ ᱠᱚᱢ ᱵᱩᱡᱷᱟᱹᱜ ᱠᱟᱱᱟ᱾ ᱟᱫᱚ ᱟᱵᱚ ᱜᱮ ᱱᱟᱦᱟᱜ ᱠᱤᱪᱷᱤ ᱞᱮᱴ ᱫᱷᱟᱨᱟ ᱵᱚ ᱦᱮᱡ ᱟᱠᱟᱱ ᱤᱫᱤ ᱛᱮ ᱱᱟᱦᱟᱜ ᱚᱱᱠᱟ ᱵᱩᱡᱷᱟᱹᱜ ᱠᱟᱱᱟ, ᱢᱟᱱᱮ ᱠᱚᱢ ᱫᱷᱟᱨᱟ᱾ ᱵᱟᱠᱷᱟᱱ ᱱᱚᱣᱟ ᱠᱚᱨᱮ ᱫᱚ ᱢᱟᱱᱮ ᱛᱟᱦᱮᱸ ᱨᱮᱭᱟᱜ, ᱛᱟᱦᱮᱸ ᱡᱟᱭᱜᱟ, ᱢᱟᱱᱮ ᱦᱚᱲ ᱛᱟᱦᱮᱸ ᱞᱟᱹᱜᱤᱫ ᱡᱟᱭᱜᱟ ᱜᱮ ᱵᱟᱢ ᱧᱟᱢ ᱜᱚᱫᱟ ᱚᱱᱠᱟ ᱱᱟᱦᱟᱜ ᱯᱩᱨᱟᱹ᱾ ᱟᱨ ᱱᱚᱜᱼᱚᱭ ᱱᱚᱝᱠᱟ ᱱᱟᱦᱟᱜ ᱠᱤᱪᱷᱤ ᱞᱮᱴ ᱧᱚᱜ ᱨᱮᱵᱚ ᱦᱮᱡ ᱮᱱᱟ ᱪᱮ, ᱢᱟᱱᱮ 4:30, 4ᱴᱟ ᱯᱟᱠᱷᱟ ᱯᱟᱠᱷᱤ ᱱᱟᱦᱟᱜ ᱱᱤᱛᱚᱜ ᱦᱩᱭᱩᱜ ᱠᱟᱱᱟ ᱱᱟᱦᱟᱜ᱾ ᱟᱨ ᱚᱱᱟᱛᱮ ᱱᱟᱦᱟᱜ ᱱᱤᱛᱚᱜ ᱵᱷᱤᱲᱵᱷᱟᱲ ᱠᱚ ᱠᱤᱪᱷᱤ ᱠᱚᱢ ᱧᱚᱜ ᱠᱟᱱᱟ ᱱᱟᱦᱟᱜ᱾ ᱜᱩᱨᱩ ᱜᱚᱢᱠᱮ ᱴᱷᱮᱱ ᱠᱷᱚᱱ ᱠᱤᱪᱷᱤ ᱛᱷᱩᱢ ᱱᱟᱦᱟᱜ ᱦᱟᱛᱟᱣ ᱦᱩᱭᱮᱱ ᱜᱮᱭᱟ ᱱᱟᱦᱟᱜ᱾ ᱟᱨ ᱱᱚᱰᱮ ᱱᱟᱦᱟᱜ ᱢᱤᱫᱴᱤᱡ ᱟᱹᱰᱤ ᱪᱮᱦᱨᱟ ᱚᱲᱟᱜ ᱵᱚᱱ ᱧᱮᱞ ᱠᱮᱫ ᱠᱟᱱᱟ, ᱱᱚᱰᱮ ᱦᱚᱯᱚᱱ ᱥᱟᱺᱦᱤᱡ ᱚᱲᱟᱜ ᱱᱟᱦᱟᱜ᱾ ᱟᱨ ᱱᱚᱰᱮ ᱫᱚ ᱱᱟᱦᱟᱜ ᱡᱟᱦᱟᱸᱭ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱮ ᱜᱩᱨᱩ ᱜᱚᱢᱠᱮ ᱢᱮᱱᱛᱮ ᱵᱚ ᱢᱮᱛᱟᱭ ᱠᱟᱱᱟ ᱱᱟᱦᱟᱜ, ᱩᱱᱠᱤᱱ ᱱᱚᱣᱟ ᱚᱲᱟᱜ ᱨᱮᱜᱮ ᱠᱤᱱ ᱛᱟᱦᱮᱸ ᱵᱟᱥᱟᱜ ᱛᱟᱦᱮᱱ, ᱰᱮᱨᱟᱜ ᱟᱹᱠᱤᱱ ᱱᱚᱰᱮ ᱜᱮ, ᱱᱚᱛᱮ ᱨᱮᱜᱮ ᱠᱤᱱ ᱛᱟᱦᱮᱱ ᱛᱟᱦᱮᱱᱚᱜ᱾ ᱟᱨ ᱱᱚᱰᱮ ᱱᱟᱦᱟᱜ ᱦᱚᱯᱚᱱ ᱫᱷᱟᱨᱟ ᱚᱲᱟᱜ ᱟᱨ ᱟᱹᱰᱤ ᱪᱮᱦᱨᱟ ᱥᱟᱡᱟᱣ ᱠᱟᱜᱼᱟ ᱠᱚ ᱱᱚᱰᱮ ᱱᱟᱦᱟᱜ᱾ ᱟᱨ ᱟᱹᱰᱤᱜᱟᱱ ᱢᱟᱱᱮ ᱟᱹᱠᱤᱱ ᱡᱟᱦᱟᱸ ᱠᱤᱱ ᱚᱞ ᱥᱚᱫᱚᱨ ᱟᱠᱟᱫ ᱱᱟᱦᱟᱜ, ᱡᱟᱦᱟᱸ ᱟᱹᱠᱤᱱᱟᱜ ᱯᱚᱛᱚᱵ ᱠᱚᱨᱮ ᱱᱟᱦᱟᱜ, ᱛᱚ ᱚᱱᱟ ᱠᱚ ᱱᱚᱰᱮ ᱠᱤᱪᱷᱤ ᱜᱟᱱ ᱠᱚ ᱚᱞ ᱟᱠᱟᱫᱼᱟ᱾ ᱡᱟᱦᱟᱸ ᱡᱤᱱᱤᱥ ᱟᱹᱠᱤᱱ ᱠᱤᱱ ᱩᱭᱦᱟᱹᱨ ᱛᱮᱠᱤᱱ ᱚᱞ ᱞᱮᱫ, ᱚᱱᱟ ᱠᱚ ᱱᱚᱰᱮ ᱠᱚ ᱪᱷᱟᱯᱟ ᱟᱠᱟᱫ, ᱱᱚᱰᱮ ᱵᱷᱤᱛ ᱨᱮ ᱱᱟᱦᱟᱜ ᱠᱤᱪᱷᱤ ᱜᱟᱱ ᱠᱚ ᱚᱞ ᱟᱠᱟᱫᱼᱟ ᱠᱚ᱾ ᱱᱚᱛᱮ ᱨᱮ ᱱᱟᱦᱟᱜ ᱟᱹᱰᱤ ᱥᱟᱸᱜᱮ ᱢᱮᱱᱟᱜ ᱠᱚᱣᱟ, ᱵᱤᱴᱤ ᱛᱮᱠᱚ ᱟᱨ ᱫᱟᱹᱭ ᱛᱮᱠᱚ ᱠᱚ ᱱᱟᱦᱟᱜ, ᱟᱭᱳ ᱛᱮᱠᱚ ᱠᱚ, ᱟᱨ ᱚᱠᱟ ᱠᱚᱨᱮ ᱠᱷᱚᱱ ᱱᱟᱦᱟᱜ ᱠᱚ ᱦᱮᱡ ᱟᱠᱟᱱᱟ, ᱩᱱᱠᱩ ᱜᱮᱵᱚ ᱠᱩᱞᱤ ᱧᱚᱜ ᱠᱚᱣᱟ᱾ ᱛᱚ ᱥᱟᱱᱟᱢ ᱠᱷᱚᱱ ᱞᱟᱦᱟᱛᱮ ᱵᱤᱴᱤ, ᱟᱹᱞᱤᱧᱟᱜ ᱥᱟᱹᱜᱩᱱ ᱡᱚᱦᱟᱨ ᱱᱟᱦᱟᱜ᱾ ᱟᱨ ᱚᱠᱟ ᱠᱷᱚᱱᱟᱜ ᱯᱮ ᱦᱮᱡ ᱟᱠᱟᱱᱟ ᱟᱯᱮ ᱫᱚ? ᱵᱚᱲᱡᱷᱚᱨᱚᱱ ᱠᱷᱚᱱᱟᱜ ᱞᱮ ᱦᱮᱡ ᱟᱠᱟᱱᱟ᱾ ᱪᱮᱫ ᱟᱹᱛᱩ? ᱡᱷᱚᱨᱚᱱ᱾ ᱚ, ᱚᱱᱟ ᱫᱚ ᱚᱠᱟ ᱥᱮᱫ? ᱛᱤᱱᱟᱹᱜ ᱥᱟᱺᱜᱤᱧ ᱜᱮᱭᱟ? ᱦᱮᱸ, ᱥᱩᱨ ᱜᱮᱭᱟ ᱱᱚᱰᱮ, ᱯᱟᱴᱯᱩᱨ ᱱᱚᱛᱮ᱾ ᱚ, ᱮᱱᱦᱚᱸ ᱛᱤᱱᱟᱹᱜ ᱠᱤᱞᱳᱢᱤᱴᱟᱨ ᱜᱟᱱ ᱦᱩᱭᱩᱜᱼᱟ? ᱦᱩᱭ ᱜᱚᱫᱚᱜᱼᱟ 24-25 ᱠᱤᱞᱳᱢᱤᱴᱟᱨ ᱜᱟᱱ᱾ ᱚ, ᱮᱱᱠᱷᱟᱱ ᱪᱮᱫ ᱛᱮᱯᱮ ᱦᱮᱡ ᱟᱠᱟᱱᱟ? ᱦᱮᱸ? ᱪᱮᱫ ᱛᱮ? ᱜᱟᱹᱰᱤ ᱛᱮ, ᱨᱤᱡᱟᱨᱵᱷ ᱴᱮᱢᱯᱩ᱾ ᱨᱤᱡᱟᱨᱵᱷ ᱜᱟᱹᱰᱤ? ᱦᱚᱸ᱾ ᱟᱨ ᱱᱚᱰᱮ ᱫᱚ ᱱᱟᱦᱟᱜ ᱱᱮᱥ ᱜᱮ ᱯᱨᱚᱛᱷᱚᱢ ᱵᱟᱨ ᱠᱟᱱᱟ ᱪᱮ ᱟᱨᱦᱚᱸ ᱢᱟᱲᱟᱝ ᱛᱮᱵᱤᱱ ᱦᱮᱡ ᱵᱟᱲᱟ ᱟᱠᱟᱱ ᱜᱮᱭᱟ ᱯᱮ? ᱚᱱᱟ ᱯᱨᱚᱛᱷᱚᱢ, ᱯᱷᱟᱥᱴ᱾ ᱯᱷᱟᱥᱴ ᱴᱟᱭᱤᱢ ᱠᱟᱱᱟ᱾ ᱦᱳᱭ ᱛᱚ᱾ ᱟᱨ ᱱᱮᱥ ᱪᱮᱫ ᱞᱮᱠᱟ ᱵᱩᱡᱷᱟᱹᱣ ᱮᱱᱟ? ᱛᱤᱱ ᱨᱮᱯᱮ ᱥᱮᱴᱮᱨ ᱟᱠᱟᱱᱟ? ᱮᱱᱟᱝ ᱨᱮ ᱪᱮ ᱱᱤᱛᱚᱜ ᱫᱷᱟᱨᱟ ᱜᱮ? ᱦᱮᱸ, 3ᱴᱟ ᱠᱚᱥᱮᱱ᱾ 3ᱴᱟ ᱠᱚᱛᱮ? ᱦᱚᱸ᱾ ᱢᱟᱱᱮ ᱩᱱᱟᱹᱜ ᱵᱷᱤᱲ ᱵᱷᱟᱲ ᱫᱚ ᱵᱟᱯᱮ ᱦᱮᱡ ᱧᱟᱢ ᱞᱮᱫᱟ ᱛᱚᱵᱮ ᱮᱱᱠᱷᱟᱱ? ᱵᱟᱝ ᱜᱮ᱾ ᱟᱨ ᱱᱤᱛᱚᱜ ᱢᱟ ᱱᱟᱦᱟᱜ ᱱᱚᱜᱼᱚᱭ ᱱᱚᱝᱠᱟ ᱠᱟᱹᱡ ᱠᱷᱟᱹᱞᱤ ᱠᱷᱟᱹᱞᱤ ᱫᱷᱟᱨᱟ ᱵᱩᱡᱷᱟᱹᱜ ᱠᱟᱱᱟ᱾ ᱮᱱᱟᱝ ᱥᱮᱛᱟᱜ ᱨᱮᱫᱚ ᱱᱟᱦᱟᱜ ᱵᱚᱸᱜᱟ ᱵᱩᱨᱩ ᱠᱚ ᱦᱩᱭᱱᱟ ᱪᱮ ᱠᱟᱹᱡ ᱵᱷᱤᱲ ᱵᱷᱟᱲ ᱛᱟᱦᱮᱸ ᱠᱟᱱᱟ, ᱟᱨ ᱱᱤᱛᱚᱜ ᱫᱚ ᱱᱟᱦᱟᱜ ᱠᱟᱹᱡ ᱠᱚ ᱠᱚᱢ ᱟᱠᱟᱱᱟ, ᱢᱟᱱᱮ ᱵᱷᱤᱲ ᱵᱷᱟᱲ ᱠᱚᱢ ᱧᱚᱜ ᱵᱩᱡᱷᱟᱹᱜ ᱠᱟᱱᱟ᱾ ᱟᱨ ᱱᱩᱠᱩ ᱵᱤᱴᱤ ᱛᱟᱠᱚ ᱟᱹᱰᱤ ᱟᱭᱢᱟ ᱥᱟᱨᱦᱟᱣ ᱱᱟᱦᱟᱜ, ᱟᱹᱰᱤ ᱥᱟᱺᱜᱤᱧ ᱠᱷᱚᱱ ᱠᱚ ᱦᱮᱡ ᱟᱠᱟᱱᱟ, ᱢᱟᱱᱮ ᱦᱳᱭ ᱥᱟᱺᱜᱤᱧ ᱫᱚ ᱥᱟᱺᱜᱤᱧ ᱜᱮᱭᱟ ᱱᱟᱜ ᱵᱟᱪᱮ ᱤᱱᱟᱹᱜ ᱫᱚ᱾ ᱟᱨ ᱱᱚᱜᱼᱚᱭ ᱱᱚᱝᱠᱟ ᱟᱹᱰᱤ ᱜᱟᱱ ᱠᱩᱯᱩᱞᱤ ᱥᱟᱰᱮᱱᱟ᱾ ᱟᱨ ᱚᱞᱚᱜ ᱯᱟᱲᱦᱟᱣ ᱠᱚᱫᱚ ᱛᱤᱱᱟᱹᱜ ᱥᱟᱺᱜᱤᱧ ᱟᱠᱟᱫ ᱵᱤᱱ ᱛᱚᱵᱮ? 10 ᱠᱞᱟᱥ ᱞᱤᱧ ᱟᱠᱟᱫ᱾ ᱟᱨ ᱚᱱᱟ ᱥᱟᱶᱛᱮ ᱱᱚᱜᱼᱚᱭ ᱱᱟᱦᱟᱜ ᱜᱩᱨᱩ ᱜᱚᱢᱠᱮᱭᱟᱜ ᱚᱞ ᱤᱛᱟᱹ ᱢᱮᱱᱫᱚ ᱚᱞ ᱪᱤᱠᱤ ᱱᱟᱦᱟᱜ, ᱚᱱᱟ ᱫᱚᱵᱤᱱ ᱵᱟᱲᱟᱭ ᱟᱠᱟᱫᱼᱟ ᱥᱮ ᱵᱟᱝᱜᱮ? ᱵᱟᱝᱜᱮ᱾ ᱵᱟᱝᱜᱮ᱾ ᱟᱨ ᱚᱱᱟ ᱠᱚᱦᱚᱸ ᱪᱮᱫᱚᱜ ᱢᱟ ᱱᱤᱛᱚᱜ ᱟᱵᱚᱣᱟᱜ ᱱᱟᱦᱟᱜ ᱱᱤᱛᱚᱜ ᱱᱚᱜᱼᱚᱭ ᱡᱚᱥ ᱚᱞ ᱪᱤᱠᱤ ᱢᱮᱱᱫᱚ 100 ᱥᱮᱨᱢᱟ ᱱᱟᱦᱟᱜ ᱯᱩᱨᱟᱹᱣᱮᱱᱟ, ᱦᱮᱸ ᱪᱮ? ᱛᱚ ᱚᱱᱟ ᱜᱩᱨᱩ ᱜᱚᱢᱠᱮᱭᱟᱜ ᱠᱩᱠᱢᱩ ᱵᱚ ᱯᱩᱨᱟᱹᱣ ᱠᱟᱜᱼᱟ, ᱚᱱᱟᱜᱮ ᱡᱚᱛᱚ ᱦᱚᱲ ᱩᱭᱦᱟᱹᱨ ᱢᱟ ᱛᱟᱵᱚ, ᱢᱟᱱᱮ ᱪᱮᱫᱚᱜ ᱟᱵᱚ, ᱦᱮᱸ ᱪᱮ? ᱦᱚᱸ᱾ ᱦᱳᱭ, ᱚᱱᱠᱟᱜᱮ ᱵᱟᱵᱚ ᱪᱮᱫ ᱜᱚᱫ ᱠᱟᱜᱼᱟ, ᱛᱚ ᱪᱮᱫᱚᱜ ᱟᱵᱚ, ᱦᱮᱸ ᱪᱮ? ᱪᱮᱫᱚᱜ ᱟᱵᱚ ᱪᱮ? ᱦᱳᱭ, ᱴᱷᱤᱠ ᱜᱮᱭᱟ᱾ ᱛᱚ ᱱᱩᱠᱩ ᱵᱤᱴᱤ ᱛᱟᱠᱚ ᱱᱟᱦᱟᱜ ᱟᱹᱰᱤ ᱟᱭᱢᱟ ᱥᱟᱨᱦᱟᱣ, ᱱᱚᱰᱮ ᱱᱟᱦᱟᱜ ᱵᱚ ᱠᱩᱞᱤ ᱥᱟᱰᱮ ᱠᱮᱫ ᱠᱚᱣᱟ ᱱᱟᱦᱟᱜ, ᱟᱹᱰᱤ ᱪᱮᱦᱨᱟ ᱠᱚ ᱞᱟᱹᱭᱟᱫ ᱵᱚᱱᱟ᱾ ᱛᱚ ᱴᱷᱤᱠ ᱜᱮᱭᱟ, ᱟᱵᱚ ᱯᱟᱥᱴᱟ ᱠᱷᱚᱱ ᱟᱹᱰᱤ ᱟᱹᱰᱤ ᱥᱟᱨᱦᱟᱣ ᱵᱚ ᱪᱟᱞ ᱟᱠᱚᱣᱟ ᱱᱚᱰᱮ ᱵᱟᱨ ᱯᱚᱫ ᱨᱚᱯᱚᱲ ᱞᱟᱹᱜᱤᱫ ᱛᱮ᱾ ᱛᱚ ᱴᱷᱤᱠ ᱜᱮᱭᱟ ᱵᱤᱴᱤ, ᱢᱟ ᱛᱚᱵᱮ, ᱦᱮᱸ ᱥᱮ? ᱦᱳᱭ ᱢᱟ᱾ ᱛᱚ ᱫᱟᱹᱭ, ᱟᱹᱵᱤᱱ ᱫᱚ ᱚᱠᱟ ᱠᱷᱚᱱ ᱱᱟᱦᱟᱜ? ᱚᱲᱟᱜ ᱫᱚ ᱚᱠᱟᱨᱮ? ᱯᱩᱭᱞᱩ ᱛᱮ ᱥᱟᱱᱟᱢ ᱠᱚ ᱡᱚᱦᱟᱨ ᱜᱮ, ᱟᱹᱞᱤᱧᱟᱜ ᱚᱲᱟᱜ ᱫᱚ ᱥᱟᱨᱡᱚᱢᱰᱤ᱾ ᱟᱪᱪᱷᱟ, ᱚᱱᱟ ᱫᱚ ᱛᱤᱱᱟᱹᱜ ᱥᱟᱺᱜᱤᱧ ᱱᱚᱰᱮ ᱠᱷᱚᱱ ᱫᱚ? ᱚᱱᱠᱟ ᱫᱚ 15 ᱠᱤᱞᱳᱢᱤᱴᱟᱨ ᱜᱟᱱ ᱦᱩᱭᱩᱜᱼᱟ᱾ 15 ᱠᱤᱞᱳᱢᱤᱴᱟᱨ ᱜᱟᱱ᱾ ᱮᱱᱠᱷᱟᱱ ᱱᱚᱰᱮ ᱢᱟ ᱡᱟᱣ ᱜᱮᱯᱮ ᱦᱤᱡᱩᱜᱼᱟ ᱯᱟᱞᱮ, ᱟᱹᱰᱤ ᱥᱩᱨ ᱫᱷᱟᱨᱟ ᱜᱮᱞᱤᱧ ᱵᱩᱡᱷᱟᱹᱣᱟ 15 ᱠᱤᱞᱳᱢᱤᱴᱟᱨ ᱫᱚ᱾ ᱦᱳᱭ, ᱚᱱᱠᱟ ᱦᱮᱡ ᱵᱟᱲᱟᱜ ᱜᱮᱭᱟᱞᱮ ᱥᱮᱨᱢᱟ ᱯᱤᱪᱷᱤ ᱜᱮ᱾ ᱚ, ᱮᱱᱠᱷᱟᱱ ᱛᱤᱱᱟᱹᱜ ᱵᱟᱨ ᱜᱟᱱ ᱵᱤᱱ ᱦᱮᱡ ᱟᱠᱟᱱᱟ ᱱᱚᱰᱮ ᱫᱚ? ᱟᱨ ᱱᱚᱰᱮ ᱫᱚ ᱚᱱᱠᱟ ᱛᱮ ᱱᱟᱦᱟᱜ ᱦᱩᱭᱩᱜᱼᱟ, ᱢᱚᱬᱮ ᱡᱚᱠᱷᱟ ᱜᱟᱱ ᱦᱩᱭᱩᱜᱼᱟ᱾ ᱢᱚᱬᱮ ᱡᱚᱠᱷᱟ ᱜᱟᱱ? ᱦᱳᱭ᱾ ᱚ᱾ ᱟᱨ ᱱᱮᱥ ᱪᱮᱫ ᱞᱮᱠᱟ ᱵᱷᱤᱲ ᱵᱷᱟᱲ ᱠᱚ ᱪᱮᱫ ᱞᱮᱠᱟ ᱛᱟᱦᱮᱸ ᱠᱟᱱᱟ? ᱛᱤᱱ ᱨᱮᱵᱤᱱ ᱦᱮᱡ ᱟᱠᱟᱱ ᱛᱟᱦᱮᱱᱟ? ᱚᱱᱠᱟ ᱫᱚ ᱟᱞᱮ ᱫᱚ ᱯᱩᱭᱞᱩ ᱨᱮᱜᱮ ᱥᱮᱛᱟᱜ ᱨᱮᱜᱮ ᱞᱮ ᱦᱮᱡ ᱟᱠᱟᱱᱟ᱾ ᱥᱮᱛᱟᱜ ᱨᱮᱜᱮ? ᱢᱟᱱᱮ ᱱᱟᱭᱠᱮ ᱚᱰᱚᱠ ᱥᱟᱶᱛᱮ, ᱦᱳᱭ᱾ ᱚ ᱦᱚᱸ, ᱦᱳᱭᱛᱚ᱾ ᱩᱱ ᱫᱚ ᱮᱱᱠᱷᱟᱱ ᱵᱷᱤᱲ ᱜᱮ ᱛᱟᱦᱮᱸ ᱠᱟᱱᱟ, ᱱᱤᱛᱚᱜ ᱢᱟ ᱱᱟᱦᱟᱜ ᱠᱚᱢ ᱫᱷᱟᱨᱟ ᱵᱩᱡᱷᱟᱹᱜ ᱠᱟᱱᱟ᱾ ᱦᱳᱭ, ᱮᱱᱟᱝ ᱫᱚ ᱚᱱᱠᱟ ᱫᱚ ᱵᱷᱤᱲ ᱧᱚᱜ ᱜᱮᱠᱚ ᱛᱟᱦᱮᱸ ᱞᱮᱱᱟ, ᱟᱨᱦᱚᱸ ᱱᱤᱛᱚᱝ ᱱᱤᱭᱟᱹ ᱠᱷᱚᱱ ᱠᱤᱪᱷᱩ ᱢᱟᱲᱟᱝ ᱨᱮᱫᱚ ᱟᱨᱦᱚᱸ ᱵᱷᱤᱲ ᱠᱚ ᱛᱟᱦᱮᱸ ᱞᱮᱱᱟ᱾ ᱟᱪᱪᱷᱟ, ᱟᱪᱪᱷᱟ᱾ ᱦᱳᱭ᱾ ᱦᱳᱭ, ᱟᱹᱞᱤᱧ ᱦᱚᱸ ᱱᱟᱦᱟᱜ ᱱᱚᱜᱼᱚᱭ ᱱᱚᱝᱠᱟ ᱛᱟᱭᱚᱢ ᱫᱟᱨᱟᱢ ᱫᱷᱟᱨᱟ ᱞᱤᱧ ᱦᱮᱡ ᱥᱮᱴᱮᱨ ᱮᱱᱟ, ᱛᱚ ᱱᱤᱛᱚᱝ ᱱᱚᱜᱼᱚᱭ ᱚᱱᱠᱟ ᱵᱷᱤᱲ ᱵᱟᱹᱪᱩᱜᱼᱟ᱾ ᱦᱳᱭ ᱛᱚ, ᱦᱳᱭ᱾ ᱦᱳᱭ, ᱟᱨ ᱱᱚᱜᱼᱚᱭ ᱡᱟᱦᱟᱸ ᱡᱮ ᱡᱚᱥ ᱚᱞ ᱪᱤᱠᱤ ᱵᱚ ᱢᱮᱱᱮᱫᱼᱟ ᱱᱟᱦᱟᱜ, ᱡᱚᱥ ᱚᱞ ᱪᱤᱠᱤ ᱵᱟᱨᱮᱛᱮ ᱟᱹᱵᱤᱱ ᱪᱮᱫ ᱵᱤᱱ ᱵᱟᱰᱟᱭᱟ ᱱᱟᱦᱟᱜ? ᱦᱳᱭ, ᱡᱚᱥ ᱚᱞ ᱪᱤᱠᱤ ᱵᱟᱨᱮ ᱛᱮᱫᱚ ᱱᱚᱣᱟ ᱢᱟᱱᱮ ᱫᱤᱥᱚᱢ ᱦᱚᱲ ᱠᱚᱴᱷᱮᱱ ᱢᱮᱥᱮᱡᱽ ᱤᱧ ᱮᱢᱟ ᱡᱮ ᱵᱟᱝᱟ, ᱡᱟᱦᱟᱸ ᱞᱮᱠᱟ ᱜᱩᱨᱩ ᱜᱚᱢᱠᱮ ᱛᱟᱹᱠᱤᱱ ᱢᱟᱱᱮ ᱟᱹᱛᱩ ᱟᱹᱛᱩ ᱫᱟᱬᱟ ᱠᱟᱛᱮ, ᱴᱚᱞᱟ ᱴᱚᱞᱟ ᱫᱟᱬᱟ ᱠᱟᱛᱮ ᱟᱹᱠᱤᱱ ᱵᱷᱤᱛ ᱨᱮ ᱠᱤᱵᱟ ᱚᱛ ᱨᱮ ᱡᱟᱦᱟᱸ ᱞᱮᱠᱟ ᱚᱞ ᱠᱟᱛᱮ ᱠᱤᱱ ᱞᱟᱹᱭ ᱦᱚᱴᱚ ᱞᱮᱫᱼᱟ ᱡᱮ ᱵᱟᱝᱟ ᱱᱚᱝᱠᱟ ᱢᱟᱱᱮ ᱚᱞ ᱪᱤᱠᱤ ᱵᱚᱱ ᱞᱟᱦᱟ ᱥᱮᱫ ᱵᱚᱱ ᱤᱫᱤᱭᱟ ᱢᱮᱱᱛᱮ, ᱚᱱᱠᱟ ᱜᱮ ᱱᱤᱛᱚᱝ ᱢᱟᱱᱮ ᱡᱩᱣᱟᱹᱱ ᱜᱟᱶᱛᱟ ᱠᱚᱧ ᱢᱮᱛᱟ ᱠᱚᱣᱟ ᱡᱮ ᱚᱱᱠᱟ ᱜᱮ ᱚᱞ ᱪᱤᱠᱤ ᱢᱟᱱᱮ ᱪᱷᱟᱨᱟᱣ ᱯᱟᱥᱱᱟᱣ ᱞᱟᱹᱜᱤᱫ, ᱢᱤᱥᱚᱱ ᱚᱞ ᱪᱤᱠᱤ ᱥᱟᱠᱥᱮᱥ ᱞᱟᱹᱜᱤᱫ ᱛᱮ, ᱢᱟᱱᱮ ᱴᱚᱞᱟ ᱴᱚᱞᱟ ᱨᱮᱠᱚ ᱞᱟᱹᱭ ᱟᱠᱚ ᱢᱟᱠᱚ, ᱪᱮᱫ ᱟᱠᱚ ᱠᱚ, ᱡᱟᱦᱟᱸ ᱛᱤᱱᱟᱹᱜ ᱠᱚ ᱪᱮᱫ ᱟᱠᱟᱫ ᱤᱱᱟᱹᱜ, ᱢᱟᱱᱮ ᱴᱚᱞᱟ ᱨᱮ ᱫᱩᱲᱩᱵ ᱠᱟᱛᱮ ᱚᱱᱠᱟ ᱜᱮᱠᱚ ᱞᱟᱹᱭ ᱟᱠᱚ ᱢᱟ, ᱵᱷᱤᱛ ᱯᱤᱸᱰᱟᱹ ᱨᱮᱦᱚᱸ ᱚᱱᱠᱟ ᱜᱮ ᱚᱞ ᱠᱟᱛᱮ ᱠᱚ ᱥᱮᱪᱮᱫ ᱟᱠᱚ ᱢᱟ᱾ ᱦᱳᱭ, ᱟᱨ ᱱᱚᱜᱼᱚᱭ ᱱᱟᱦᱟᱜ 100 ᱥᱮᱨᱢᱟ ᱯᱩᱨᱟᱹᱣ ᱩᱛᱟᱹᱨ ᱟᱠᱟᱱᱟ ᱡᱚᱥ ᱚᱞ ᱪᱤᱠᱤ ᱢᱮᱱᱫᱚ, ᱯᱩᱨᱟᱹᱣ ᱞᱮᱠᱟ ᱵᱟᱭ ᱵᱩᱡᱷᱟᱹᱜ ᱠᱟᱱᱟ᱾ ᱛᱚ ᱯᱩᱨᱟᱹᱜ ᱢᱟ ᱡᱮᱢᱚᱱ, ᱚᱱᱟᱜᱮ ᱪᱮ ᱡᱚᱛᱚ ᱦᱚᱲ ᱴᱷᱮᱱ ᱱᱮᱦᱚᱨ᱾ ᱦᱳᱭ, ᱦᱳᱭ, ᱚᱱᱟᱜᱮ ᱡᱚᱛᱚ ᱦᱚᱲ ᱴᱷᱮᱱ ᱟᱥᱟ ᱛᱟᱦᱮᱱ ᱠᱟᱱᱟ, ᱱᱚᱜᱼᱚᱭ 100 ᱥᱮᱨᱢᱟ ᱢᱟ ᱱᱟᱦᱟᱜ ᱯᱩᱨᱟᱹᱣ ᱩᱛᱟᱹᱨ ᱮᱱ ᱜᱮᱭᱟ᱾ ᱦᱳᱭ᱾ ᱢᱮᱱᱠᱷᱟᱱ ᱤᱱᱟᱹ ᱵᱷᱤᱛᱨᱤ ᱨᱮ ᱡᱟᱦᱟᱸ ᱛᱤᱱᱟᱹᱜ ᱠᱚ ᱪᱮᱫ ᱟᱠᱟᱱᱟ, ᱚᱱᱟ ᱠᱷᱚᱱ ᱟᱨᱦᱚᱸ ᱱᱤᱛᱚᱝ 100 ᱠᱷᱚᱱ 100% ᱟᱨᱦᱚᱸ ᱠᱚ ᱪᱮᱫᱚᱜ ᱢᱟ ᱢᱮᱱᱛᱮ ᱤᱧᱟᱹᱜ ᱟᱥᱟ ᱛᱟᱦᱮᱱ ᱠᱟᱱᱟ᱾ ᱦᱳᱭ, ᱦᱳᱭ᱾ ᱛᱚ ᱱᱩᱠᱤᱱ ᱫᱟᱹᱭ ᱛᱟᱹᱠᱤᱱ ᱱᱟᱦᱟᱜ ᱟᱹᱰᱤ ᱟᱭᱢᱟ ᱵᱚ ᱥᱟᱨᱦᱟᱣ ᱠᱤᱱᱟ, ᱱᱚᱣᱟ ᱡᱚᱥ ᱚᱞᱪᱤᱠᱤ ᱵᱟᱨᱮᱛᱮ ᱢᱤᱫ ᱵᱟᱨ ᱯᱚᱫ ᱠᱤᱱ ᱞᱟᱹᱭᱟᱫ ᱵᱚᱱᱟ ᱱᱟᱦᱟᱜ᱾ ᱟᱨ ᱚᱱᱟ ᱥᱟᱶᱛᱮ ᱱᱤᱛᱚᱜ ᱱᱟᱦᱟᱜ ᱱᱚᱜᱼᱚᱭ ᱢᱟᱜᱽ ᱵᱚᱸᱜᱟ ᱠᱟᱱᱟ ᱱᱟᱦᱟᱜ ᱪᱮ ᱱᱤᱛᱚᱜ ᱢᱟ᱾ ᱦᱳᱭ᱾ ᱛᱚ ᱢᱟᱜᱽ ᱵᱚᱸᱜᱟ ᱨᱮ ᱟᱯᱮ ᱟᱹᱛᱩ ᱠᱚ ᱥᱮᱫ ᱫᱚ ᱰᱟᱦᱟᱨ ᱠᱚᱠᱚ ᱮᱱᱮᱡ ᱠᱟᱱᱟ ᱪᱮ ᱵᱟᱝ ᱜᱮ? ᱦᱳᱭ, ᱮᱱᱮᱡ ᱠᱟᱱᱟ ᱠᱚ᱾ ᱡᱟᱦᱟᱸᱭ ᱮᱱᱮᱡ ᱠᱟᱱᱟ ᱠᱚ᱾ ᱵᱚᱸᱜᱟ ᱠᱮᱜᱼᱟ, ᱮᱱᱮᱡ ᱠᱟᱱᱟ ᱠᱚ, ᱦᱳᱭ᱾ ᱦᱳᱭ, ᱱᱤᱛᱚᱜ ᱱᱟᱦᱟᱜ ᱠᱤᱪᱷᱤ ᱜᱟᱱ ᱟᱹᱛᱩ ᱠᱚᱨᱮ ᱧᱮᱞ ᱧᱟᱢᱚᱜ ᱠᱟᱱᱟ, ᱢᱮᱱᱫᱚ ᱱᱤᱛᱚᱜ ᱢᱟᱜᱽ ᱵᱚᱸᱜᱟ ᱠᱷᱚᱱ ᱵᱟᱦᱟ ᱵᱚᱸᱜᱟ ᱫᱷᱟᱹᱵᱤᱡ ᱱᱟᱦᱟᱜ ᱰᱟᱦᱟᱨ ᱵᱚ ᱮᱱᱮᱡᱼᱟ, ᱦᱮᱸ ᱪᱮ? ᱦᱳᱭ, ᱮᱱᱮᱡ ᱟᱵᱚᱱ᱾ ᱛᱚ ᱚᱱᱟᱜᱮ ᱱᱟᱦᱟᱜ ᱢᱟᱱᱮ ᱰᱟᱦᱟᱨ ᱮᱱᱮᱡ ᱠᱚ ᱟᱹᱰᱤ ᱜᱟᱱ ᱢᱟᱞᱚᱴᱚᱜ ᱠᱟᱱᱟ, ᱚᱱᱟ ᱥᱟᱶᱛᱮ ᱟᱹᱰᱤ ᱜᱟᱱ ᱢᱟᱱᱮ ᱱᱟᱜᱟᱢ ᱥᱮᱨᱮᱧ ᱠᱚ ᱢᱮᱱᱟᱜᱼᱟ, ᱚᱱᱟ ᱠᱚᱦᱚᱸ ᱢᱟᱞᱚᱴ ᱤᱫᱤᱜ ᱠᱟᱱᱟ᱾ ᱛᱚ ᱚᱱᱟ ᱵᱟᱠᱷᱨᱟ ᱛᱮᱦᱚᱸ ᱟᱹᱵᱤᱱ ᱪᱮᱫ ᱵᱤᱱ ᱞᱟᱹᱭᱟ? ᱦᱳᱭ, ᱢᱟᱞᱚᱴ ᱢᱟ ᱢᱟᱞᱚᱴ ᱤᱫᱤᱜ ᱠᱟᱱ ᱜᱮᱭᱟ, ᱢᱮᱱᱠᱷᱟᱱ ᱱᱤᱛᱚᱝ ᱡᱟᱦᱟᱸ ᱞᱮᱠᱟ ᱚᱱᱟ ᱠᱚᱫᱚ ᱩᱭᱦᱟᱹᱨ ᱨᱩᱣᱟᱹᱲ ᱢᱟᱵᱚᱱ᱾ ᱱᱤᱛᱚᱝ ᱢᱟ ᱟᱹᱛᱩ ᱴᱚᱞᱟ ᱨᱮᱦᱚᱸ ᱜᱤᱫᱽᱨᱟᱹ ᱵᱟᱠᱚ ᱛᱟᱦᱮᱱ ᱠᱟᱱᱟ, ᱢᱮᱱᱠᱷᱟᱱ ᱱᱚᱣᱟ ᱡᱚᱦᱚᱜ ᱠᱚᱫᱚ ᱠᱚ ᱵᱟᱦᱟ ᱠᱚᱨᱮ, ᱵᱟᱠᱷᱟᱱ ᱟᱵᱚᱣᱟᱜ ᱡᱟᱦᱟᱸ ᱛᱤᱱᱟᱹᱜ ᱯᱟᱨᱟᱵᱽ ᱯᱩᱱᱟᱹᱭ ᱢᱮᱱᱟᱜᱼᱟ, ᱩᱱ ᱡᱚᱠᱷᱚᱱ ᱠᱚᱫᱚ ᱵᱚᱱ ᱟᱹᱜᱩ ᱠᱚᱢᱟ ᱟᱨ ᱚᱱᱟ ᱠᱚᱨᱮ ᱵᱚᱱ ᱥᱮᱞᱮᱫ ᱦᱚᱪᱚ ᱠᱚᱢᱟ, ᱛᱚᱵᱮ ᱮᱱᱟᱝ ᱩᱱᱠᱩ ᱦᱚᱸᱠᱚ ᱪᱮᱫ ᱫᱟᱲᱮᱭᱟᱜᱼᱟ ᱠᱚ᱾ ᱵᱟᱠᱷᱟᱱ ᱪᱷᱟᱹᱛᱤᱠᱟᱜ ᱜᱮᱠᱚ ᱯᱟᱸᱡᱟᱭᱮᱫᱼᱟ ᱠᱚ ᱟᱨ ᱚᱸᱰᱮ ᱜᱮᱠᱚ ᱚᱞ ᱯᱟᱲᱦᱟᱜ ᱠᱟᱱᱟ ᱠᱚ, ᱚᱱᱟ ᱛᱮᱜᱮ ᱠᱚ ᱢᱟᱱᱮ ᱠᱚ ᱴᱷᱤᱠᱟᱹ ᱫᱟᱲᱮᱭᱟᱜ ᱠᱟᱱᱟ᱾ ᱟᱨ ᱟᱵᱚᱣᱟᱜ ᱡᱟᱦᱟᱸ ᱞᱮᱠᱟ ᱥᱮᱨᱮᱧ ᱠᱚ ᱢᱮᱱᱟᱜᱼᱟ, ᱢᱟᱱᱮ ᱞᱟᱹᱭ ᱞᱟᱠᱪᱟᱨ ᱡᱟᱦᱟᱱᱟᱜ ᱢᱮᱱᱟᱜᱼᱟ, ᱵᱟᱠᱚ ᱴᱷᱤᱠᱟᱹ ᱫᱟᱲᱮᱭᱟᱜ ᱠᱟᱱᱟ᱾ ᱢᱮᱱᱠᱷᱟᱱ ᱩᱱ ᱡᱚᱠᱷᱚᱱ ᱫᱚᱠᱚ ᱟᱹᱜᱩ ᱠᱚᱢᱟ ᱠᱚ, ᱪᱮᱫ ᱟᱠᱚ ᱢᱟᱠᱚ, ᱩᱱ ᱡᱚᱠᱷᱚᱱ ᱠᱚ ᱥᱮᱞᱮᱫ ᱦᱚᱪᱚ ᱠᱚ ᱫᱟᱲᱮᱭᱟᱠᱚ ᱢᱟ᱾ ᱱᱩᱠᱤᱱ ᱫᱟᱹᱭ ᱛᱟᱹᱠᱤᱱ ᱦᱚᱸ ᱟᱹᱰᱤ ᱟᱭᱢᱟ ᱥᱟᱨᱦᱟᱣ ᱟᱵᱚ ᱯᱟᱦᱴᱟ ᱠᱷᱚᱱ, ᱟᱵᱚᱣᱟᱜ ᱪᱮᱱᱮᱞ ᱯᱟᱦᱴᱟ ᱠᱷᱚᱱ᱾ ᱛᱚ ᱫᱟᱹᱭ, ᱟᱹᱰᱤ ᱟᱭᱢᱟ ᱥᱟᱨᱦᱟᱣ ᱟᱹᱞᱤᱧ ᱥᱮᱫ ᱠᱷᱚᱱ᱾ ᱢᱟ ᱛᱚᱵᱮ, ᱦᱳᱭ, ᱡᱚᱦᱟᱨ᱾ ᱛᱟᱢ ᱪᱮᱫ ᱟᱨ ᱟᱹᱛᱩ ᱧᱩᱛᱩᱢ ᱛᱟᱢ ᱪᱮᱫ? ᱞᱟᱹᱭ ᱧᱚᱜ ᱢᱮ᱾ ᱤᱧᱟᱹᱜ ᱧᱩᱛᱩᱢ ᱫᱚ ᱠᱩᱱᱟᱞ ᱡᱤᱛ ᱴᱩᱰᱩ ᱟᱨ ᱟᱹᱛᱩ ᱧᱩᱛᱩᱢ ᱫᱚ ᱰᱟᱱᱵᱩᱥ᱾ ᱰᱟᱱᱰᱵᱩᱥ ᱜᱮ, ᱱᱚᱰᱮ ᱜᱮ? ᱦᱳᱭ᱾ ᱚ ᱦᱚᱸ᱾ ᱟᱨ ᱛᱤᱱᱟᱹᱜ ᱨᱮᱢ ᱚᱞᱚᱜ ᱠᱟᱱᱟ ᱛᱚᱵᱮ? 4 ᱨᱮ᱾ 4 ᱨᱮ? ᱟᱨ ᱱᱚᱜᱼᱚᱭ ᱚᱞ ᱪᱤᱠᱤ ᱫᱚᱢ ᱵᱟᱰᱟᱭᱟ ᱪᱮ ᱵᱟᱝᱟ? ᱵᱟᱰᱟᱭᱟ᱾ ᱵᱟᱰᱟᱭᱟᱢ? ᱟᱨ ᱞᱮᱠᱷᱟ ᱫᱚ, ᱜᱤᱱᱛᱤᱢ ᱵᱟᱰᱟᱭᱟ ᱪᱮ ᱵᱟᱝᱟ ᱞᱮᱠᱷᱟ? ᱟᱵᱚ ᱚᱞ ᱪᱤᱠᱤ ᱛᱮ? ᱦᱳᱭ᱾ ᱵᱟᱰᱟᱭᱟᱢ? 1 ᱠᱷᱚᱱ 10 ᱫᱷᱟᱹᱵᱤᱡ ᱞᱟᱹᱭ ᱢᱮᱥᱮ ᱛᱟᱞᱟᱝ᱾ ᱵᱟᱝ᱾ ᱵᱟᱝ ᱵᱟᱰᱟᱭᱟ? ᱚ, ᱟᱪᱪᱷᱟ, ᱱᱚᱜᱼᱚᱭ ᱱᱟᱦᱟᱜ ᱪᱮᱫᱚᱜ ᱢᱮ, ᱱᱤᱛᱚᱜ ᱜᱮ ᱪᱮᱫᱚᱜ ᱠᱟᱱᱟ? ᱦᱳᱭ᱾ ᱚ, ᱴᱷᱤᱠ ᱜᱮᱭᱟ, ᱱᱩᱭ ᱵᱟᱹᱵᱩ ᱱᱟᱦᱟᱜ ᱱᱤᱛᱚᱜ ᱚᱞ ᱪᱤᱠᱤ ᱱᱟᱦᱟᱜ ᱪᱮᱫᱚᱜ ᱠᱟᱱᱟ᱾ ᱪᱮᱫᱚᱜ ᱢᱮ, ᱦᱳᱭ ᱥᱮ? ᱦᱳᱭ᱾ ᱚ, ᱚᱛ, ᱚ, ᱚᱝ, ᱚᱞ, ᱵᱟᱪᱮ? ᱚᱱᱟ ᱠᱚ ᱪᱮᱫᱚᱜ ᱢᱮ, ᱦᱳᱭ ᱥᱮ? ᱱᱩᱠᱩ ᱵᱟᱹᱵᱩ ᱛᱟᱠᱚ ᱦᱚᱸ ᱟᱹᱰᱤ ᱥᱟᱭ ᱥᱟᱭ ᱥᱟᱨᱦᱟᱣ ᱠᱤᱱᱟ ᱵᱚᱱ ᱱᱚᱰᱮ ᱵᱟᱨ ᱯᱚᱫ ᱞᱟᱹᱭ ᱞᱟᱹᱜᱤᱫ ᱛᱮ᱾ ᱟᱨ ᱵᱤᱴᱤ, ᱥᱟᱱᱟᱢ ᱠᱷᱚᱱ ᱞᱟᱦᱟᱛᱮ ᱤᱧᱟᱹᱜ ᱡᱚᱦᱟᱨ, ᱦᱳᱭ ᱥᱮ? ᱟᱨ ᱚᱠᱟ ᱠᱷᱚᱱ ᱯᱮ ᱦᱮᱡ ᱟᱠᱟᱱᱟ ᱟᱨ ᱪᱮᱫ ᱟᱹᱛᱩ ᱛᱟᱯᱮ ᱟᱨ ᱧᱩᱛᱩᱢ ᱪᱮᱫ ᱛᱟᱢ, ᱞᱟᱹᱭ ᱢᱮ᱾ ᱨᱟᱭᱨᱚᱝᱯᱩᱨ ᱚᱱᱟᱰᱩᱵᱟ᱾ ᱟᱪᱪᱷᱟ, ᱦᱳᱭ ᱛᱚ᱾ ᱟᱨ ᱧᱩᱛᱩᱢ ᱫᱚ ᱴᱤ ᱪᱮᱫ ᱠᱟᱱᱟ ᱛᱟᱢ? ᱥᱩᱥᱨᱤ ᱵᱤᱥᱥᱚᱵᱚᱱᱫᱤᱛᱟ ᱢᱟᱨᱰᱤ᱾ ᱚ ᱦᱚᱸ, ᱦᱳᱭ ᱛᱚ᱾ ᱟᱵᱚ ᱫᱚ ᱯᱟᱹᱨᱤᱥ ᱛᱚᱵᱮ, ᱦᱳᱭ, ᱢᱤᱫ ᱯᱟᱹᱨᱤᱥ ᱠᱟᱱᱟ ᱵᱚ, ᱟᱞᱮ ᱦᱚᱸ ᱢᱟᱨᱰᱤ ᱜᱮ, ᱦᱳᱭ ᱥᱮ? ᱦᱳᱭ᱾ ᱟᱨ ᱛᱤᱱᱟᱹᱜ ᱨᱮ ᱚᱞᱚᱜ ᱠᱟᱱᱟᱢ ᱴᱤ? 2 ᱠᱞᱟᱥ᱾ 2 ᱠᱞᱟᱥ᱾ ᱚ, ᱦᱳᱭ ᱛᱚ᱾ ᱟᱨ ᱵᱮᱥ ᱛᱮ ᱚᱞᱚᱜ ᱢᱮ, ᱦᱳᱭ ᱥᱮ? ᱦᱳᱭ, ᱡᱟᱹᱥᱛᱤ ᱫᱚ ᱦᱟᱴ ᱯᱟᱛᱟ ᱫᱚ ᱵᱟᱠᱚ ᱫᱟᱬᱟᱱᱟ, ᱦᱳᱭ? ᱯᱟᱲᱦᱟᱜ ᱟᱠᱚ, ᱦᱳᱭ ᱥᱮ? ᱦᱳᱭ ᱥᱮ? ᱦᱳᱭ᱾ ᱟᱨ ᱱᱚᱜᱼᱚᱭ ᱚᱞ ᱪᱤᱠᱤ ᱫᱚ ᱵᱟᱰᱟᱭᱟᱢ ᱥᱮ ᱵᱟᱝ ᱜᱮ? ᱪᱮᱫᱚᱜ ᱠᱟᱱᱟᱢ ᱪᱮ ᱵᱟᱝ? ᱪᱮᱫᱚᱜ ᱢᱮ, ᱦᱳᱭ ᱪᱮ ᱴᱤ? ᱦᱳᱭ᱾ ᱪᱮᱫᱚᱜ ᱟᱭ ᱱᱟᱦᱟᱜ, ᱦᱳᱭ ᱪᱮ? ᱦᱳᱭ, ᱪᱮᱫᱚᱜ ᱢᱮ, ᱦᱳᱭ᱾ ᱟᱞᱚᱢ ᱮᱲᱮ ᱠᱟᱹᱧᱟ, ᱱᱚᱰᱮ ᱵᱷᱤᱰᱤᱭᱳ ᱨᱤᱧ ᱥᱟᱢᱵᱟᱣᱮᱫ ᱢᱮᱭᱟ, ᱪᱮᱫᱚᱜ ᱢᱮ, ᱠᱟᱞᱚᱢ ᱛᱮ ᱪᱮᱫᱚᱜ ᱢᱮ, ᱦᱳᱭ᱾ ᱦᱳᱭ, ᱴᱷᱤᱠ ᱜᱮᱭᱟ᱾ ᱱᱩᱠᱤᱱ ᱵᱤᱴᱤ ᱛᱤᱠᱤᱱ ᱦᱚᱸ ᱟᱹᱰᱤ ᱪᱮᱦᱨᱟ ᱠᱤᱱ ᱨᱚᱲ ᱥᱟᱰᱮᱭᱟᱫ ᱵᱚᱱᱟ, ᱞᱟᱹᱭ ᱠᱮᱜᱼᱟ ᱠᱤᱱ᱾ ᱟᱨ ᱟᱹᱰᱤ ᱟᱭᱢᱟ ᱥᱟᱨᱦᱟᱣ ᱱᱩᱠᱤᱱ ᱵᱤᱴᱤ ᱛᱤᱠᱤᱱ ᱦᱚᱸ᱾ ᱟᱨ ᱠᱟᱞᱚᱢ ᱦᱚᱸ ᱦᱤᱡᱩᱜ ᱯᱮ, ᱦᱳᱭ᱾ ᱧᱟᱯᱟᱢ ᱵᱚ ᱟᱨᱦᱚᱸ ᱱᱟ ᱫᱚᱦᱲᱟ, ᱦᱳᱭ ᱥᱮ᱾ ᱟᱨ ᱱᱩᱭ ᱱᱚᱛᱮ ᱨᱮ ᱢᱤᱫᱴᱤᱡ ᱵᱟᱹᱵᱩ, ᱡᱚᱦᱟᱨ ᱧᱚᱜ ᱢᱮ ᱵᱟᱹᱵᱩ᱾ ᱦᱮᱸ, ᱱᱚᱰᱮ ᱱᱩᱭ ᱵᱟᱹᱵᱩ ᱦᱮᱡ ᱟᱠᱟᱱᱟᱭ᱾ ᱧᱩᱛᱩᱢ ᱪᱮᱫ ᱛᱟᱢ ᱵᱟᱹᱵᱩ? ᱪᱚᱱᱫᱨᱚᱱ ᱢᱳᱦᱚᱱ ᱢᱟᱱᱥᱤᱝ ᱢᱟᱹᱡᱷᱤ᱾ ᱚ ᱦᱚᱸ, ᱦᱳᱭ ᱛᱚ᱾ ᱟᱨ ᱟᱢ ᱫᱚ ᱛᱤᱱᱟᱹᱜ ᱠᱞᱟᱥ ᱨᱮ ᱚᱞᱚᱜ ᱠᱟᱱᱟᱢ? ᱵᱚᱫᱷᱚ᱾ ᱚ ᱦᱚᱸ᱾ ᱦᱳᱭ ᱛᱚ, ᱟᱹᱰᱤ ᱪᱮᱦᱨᱟ ᱱᱩᱭ ᱵᱟᱹᱵᱩ ᱦᱚᱸ ᱞᱟᱹᱭᱟᱫ ᱵᱚᱱᱟᱭ ᱱᱟᱦᱟᱜ ᱱᱚᱰᱮ᱾ ᱟᱹᱰᱤ ᱪᱮᱦᱨᱟ ᱨᱚᱯᱚᱲᱮᱱᱟᱭ᱾ ᱟᱹᱛᱩ ᱫᱚ ᱪᱮᱫ ᱟᱹᱛᱩ ᱛᱟᱯᱮ? ᱠᱟᱲᱣᱟ ᱠᱚᱪᱟ᱾ ᱟᱨ ᱟᱭᱳ ᱧᱩᱛᱩᱢ ᱫᱚ ᱪᱮᱫ? ᱨᱩᱠᱢᱤᱱᱤ ᱥᱚᱨᱮᱱ᱾ ᱟᱨ ᱵᱟᱵᱟ ᱧᱩᱛᱩᱢ ᱫᱚ? ᱥᱚᱛᱭᱚᱢ ᱢᱟᱹᱡᱷᱤ᱾ ᱚ ᱦᱚᱸ, ᱦᱳᱭ, ᱦᱳᱭ᱾ ᱟᱹᱰᱤ ᱪᱮᱦᱨᱟ ᱨᱚᱲ ᱥᱟᱰᱮᱭᱟᱫ ᱵᱚᱱᱟ᱾ ᱴᱷᱤᱠ ᱜᱮᱭᱟ ᱛᱚᱵᱮ ᱵᱟᱹᱵᱩ, ᱦᱳᱭ, ᱵᱤᱴᱤ, ᱢᱟ ᱛᱚᱵᱮ, ᱦᱳᱭ ᱥᱮ᱾ ᱦᱚᱸ, ᱟᱨ ᱫᱟᱨᱟᱭ ᱠᱟᱞᱚᱢ ᱵᱚ ᱧᱟᱯᱟᱢᱟ, ᱦᱳᱭ᱾ ᱦᱳᱭ᱾ ᱱᱚᱜᱼᱚᱭ ᱱᱚᱝᱠᱟ ᱱᱟᱜ ᱟᱹᱰᱤ ᱪᱮᱦᱨᱟ ᱵᱚ ᱜᱟᱯᱟᱞᱢᱟᱨᱟᱣ ᱮᱱᱟ ᱱᱩᱠᱩ ᱦᱚᱯᱚᱱ ᱦᱚᱯᱚᱱ ᱵᱤᱴᱤ ᱛᱮᱠᱚ, ᱵᱟᱹᱵᱩ ᱛᱮᱠᱚ ᱥᱟᱞᱟᱜ ᱱᱟᱦᱟᱜ᱾ ᱟᱨ ᱠᱟᱛᱷᱟ ᱵᱟᱲᱟᱭᱮᱱᱟ ᱵᱚ ᱱᱟᱦᱟᱜ᱾ ᱟᱨ ᱱᱚᱝᱠᱟ ᱜᱮ ᱥᱩᱨ ᱥᱟᱺᱜᱤᱧ ᱠᱷᱚᱱ ᱠᱚ ᱦᱮᱡ ᱥᱮᱴᱮᱨ ᱟᱠᱟᱱᱟ ᱱᱟᱦᱟᱜ᱾ ᱟᱨ ᱱᱚᱝᱠᱟ ᱜᱮ ᱟᱨᱦᱚᱸ ᱫᱤᱥᱚᱢ ᱯᱮᱲᱟ ᱥᱟᱞᱟᱜ ᱵᱚ ᱜᱟᱞᱢᱟᱨᱟᱣᱟ, ᱚᱠᱟ ᱠᱚᱨᱮ ᱠᱷᱚᱱ ᱱᱟᱦᱟᱜ ᱠᱚ ᱦᱮᱡ ᱥᱮᱴᱮᱨ ᱟᱠᱟᱱᱟ᱾ ᱛᱚ, ᱦᱚᱸ, ᱡᱚᱦᱟᱨ ᱜᱮ, ᱡᱚᱦᱟᱨ, ᱡᱚᱦᱟᱨ᱾ ᱟᱨ ᱜᱚᱢᱠᱮ, ᱟᱹᱵᱤᱱ ᱫᱚ ᱱᱟᱦᱟᱜ ᱚᱠᱟ ᱨᱮ, ᱟᱹᱛᱩ ᱫᱤᱥᱚᱢ ᱫᱚ ᱛᱚᱵᱮ ᱚᱠᱟ ᱨᱮ ᱛᱚᱵᱮ? ᱟᱹᱞᱤᱧ ᱫᱚ ᱱᱟᱦᱟᱜ ᱠᱟᱱᱠᱷᱟ ᱱᱟᱦᱟᱜ, ᱟᱹᱛᱩ ᱫᱚ ᱠᱟᱱᱠᱷᱟ ᱱᱟᱦᱟᱜ, ᱵᱞᱚᱠ ᱫᱚ ᱡᱟᱢᱫᱟ, ᱦᱮᱸ᱾ ᱯᱚᱧᱪᱟᱭᱮᱛ ᱦᱩᱭᱩᱜ ᱠᱟᱱᱟ ᱛᱟᱲᱜᱟ ᱜᱨᱟᱢ ᱯᱚᱧᱪᱟᱭᱮᱛ᱾ ᱦᱳᱭ, ᱦᱳᱭ᱾ ᱟᱨ ᱚᱸᱰᱮ ᱠᱷᱚᱱ ᱞᱤᱧ ᱦᱮᱡ ᱥᱮᱴᱮᱨ ᱟᱠᱟᱱᱟ᱾ ᱱᱚᱣᱟ ᱱᱟᱦᱟᱜ ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱦᱟᱸ ᱛᱮᱦᱮᱧ ᱫᱚ ᱜᱩᱨ ᱢᱟᱦᱟ ᱢᱟᱱᱟᱜ ᱠᱟᱱᱟ᱾ ᱦᱳᱭ᱾ ᱟᱨ ᱱᱚᱣᱟ ᱜᱮ ᱡᱟᱣ ᱜᱮᱞᱤᱧ ᱦᱤᱡᱩᱜᱼᱟ ᱟᱨ ᱛᱮᱦᱮᱧ ᱦᱚᱸᱞᱤᱧ ᱦᱮᱡ ᱟᱠᱟᱱᱟ᱾ ᱟᱪᱪᱷᱟ, ᱟᱪᱪᱷᱟ, ᱟᱨ ᱦᱤᱡᱩᱜ ᱜᱮ ᱦᱩᱭᱩᱜ ᱠᱟᱱᱟ᱾ ᱦᱳᱭ, ᱟᱨ ᱦᱤᱡᱩᱜ ᱜᱮᱭᱟ ᱵᱚ᱾ ᱦᱤᱡᱩᱜ ᱜᱮᱭᱟ ᱵᱚ ᱡᱚᱛᱚ ᱜᱮ᱾ ᱡᱮᱦᱮᱛᱩ ᱟᱵᱚᱭᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱫᱚ ᱟᱹᱰᱤ ᱢᱟᱨᱟᱝ ᱦᱚᱲ ᱠᱟᱱᱟᱭ᱾ ᱛᱮᱦᱮᱧ ᱟᱵᱚ ᱥᱟᱱᱛᱟᱲ ᱥᱚᱢᱟᱡᱽ ᱨᱮ ᱚᱞ ᱪᱤᱠᱤ ᱡᱟᱦᱟᱸ ᱟᱵᱚᱭ ᱤᱭᱟᱹ ᱟᱠᱟᱫ ᱵᱚᱱᱟ, ᱵᱟᱹᱜᱤ ᱦᱚᱴᱚ ᱟᱠᱟᱫ ᱵᱚᱱᱟ ᱟᱨ ᱵᱟᱝ ᱮ ᱚᱯᱮᱞ ᱦᱚᱴᱚ ᱟᱠᱟᱫ ᱵᱚᱱᱟ, ᱱᱚᱣᱟ ᱫᱚ ᱟᱹᱰᱤ ᱢᱟᱨᱟᱝ ᱡᱤᱱᱤᱥ ᱠᱟᱱᱟ ᱟᱵᱚᱣᱟᱜ ᱫᱚ᱾ ᱦᱳᱭ, ᱛᱚ ᱦᱳᱭ᱾ ᱟᱵᱚ ᱮᱴᱟᱜ ᱡᱟᱛᱨᱟ ᱠᱚᱫᱚ ᱵᱚ ᱪᱟᱞᱟᱜ ᱠᱟᱱᱟ, ᱠᱤᱱᱛᱩ ᱟᱵᱚᱣᱟᱜ ᱥᱚᱢᱟᱡᱽ ᱨᱤᱱᱤᱡ ᱦᱚᱲ, ᱟᱵᱚᱣᱟᱜ ᱡᱟᱹᱛᱤ ᱫᱷᱚᱨᱚᱢ ᱨᱮᱱᱟᱝ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱥᱚᱢᱟᱡᱽ ᱨᱮᱭᱟᱜ ᱟᱵᱚ ᱚᱞᱪᱤᱠᱤ ᱟᱵᱚᱭ, ᱢᱮᱱᱫᱚ ᱪᱤᱠᱤ ᱟᱵᱚ ᱫᱚᱭ ᱮᱢ ᱟᱠᱟᱫ ᱵᱚᱱᱟ, ᱱᱚᱣᱟ ᱫᱚ ᱟᱹᱰᱤ ᱢᱟᱱᱮ ᱜᱚᱨᱚᱵᱽ ᱨᱮᱱᱟᱜ ᱠᱟᱛᱷᱟ ᱠᱟᱱᱟ ᱟᱨ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱱᱤᱛᱚᱝ ᱱᱚᱣᱟ ᱪᱮᱫ ᱟᱵᱚ ᱳᱰᱤᱥᱟ ᱨᱮ ᱱᱚᱣᱟ ᱢᱟ ᱦᱩᱭᱩᱜ ᱠᱟᱱᱟ ᱛᱟᱦᱮᱸᱫ, ᱰᱟᱦᱟᱨᱰᱤ ᱰᱟᱸᱰᱵᱳᱥ ᱟᱹᱛᱩ ᱢᱟ ᱛᱟᱦᱮᱸᱫ ᱳᱰᱤᱥᱟ ᱨᱮᱭᱟᱜ ᱠᱟᱱᱟ, ᱨᱟᱭᱨᱚᱝᱯᱩᱨ ᱢᱟᱱᱮ ᱥᱩᱨ ᱨᱮ, ᱵᱟᱡᱟᱨ ᱥᱩᱨ ᱨᱮ᱾ ᱠᱤᱱᱛᱩ ᱛᱮᱦᱮᱧ ᱱᱚᱣᱟ ᱟᱵᱚ ᱱᱤᱭᱟᱹ ᱥᱩᱨ ᱨᱮᱫᱚ ᱵᱟᱝᱟ, ᱵᱤᱦᱟᱨ, ᱵᱮᱝᱜᱚᱞ ᱟᱨ ᱟᱥᱟᱢ, ᱟᱨ ᱚᱱᱠᱟᱜᱮ ᱵᱟᱝᱞᱟᱫᱮᱥ ᱠᱚᱦᱚᱸ, ᱛᱟᱨᱯᱚᱨᱮ ᱣᱟᱨᱞᱰ ᱥᱟᱨᱟ ᱱᱤᱛᱚᱜ ᱫᱚᱠᱚ ᱵᱟᱰᱟᱭ ᱠᱟᱱᱟ ᱛᱮᱦᱮᱧ ᱫᱚ ᱥᱟᱱᱛᱟᱲ ᱵᱤᱨᱟᱹᱫ ᱨᱮ ᱢᱤᱫᱴᱟᱝ ᱛᱟᱠᱚ ᱟᱠᱚᱣᱟᱜ ᱚᱞ ᱢᱮᱱᱟᱜᱼᱟ, ᱚᱱᱟ ᱫᱚ ᱦᱩᱭᱩᱜ ᱠᱟᱱᱟ ᱚᱞ ᱪᱤᱠᱤ᱾ ᱟᱫᱚ ᱚᱱᱟ ᱦᱤᱥᱟᱹᱵ ᱛᱮ ᱟᱹᱰᱤ ᱱᱟᱯᱟᱭ ᱜᱮ ᱵᱩᱡᱷᱟᱹᱜ ᱠᱟᱱᱟ ᱟᱨ ᱱᱟᱯᱟᱭ ᱜᱮ ᱡᱟᱣ ᱜᱮᱵᱚ ᱦᱤᱡᱩᱜᱼᱟ᱾ ᱟᱨ ᱱᱚᱣᱟ ᱟᱹᱞᱤᱧᱟᱜ ᱢᱮᱱ ᱨᱮᱭᱟᱜ ᱠᱟᱛᱷᱟ ᱫᱚ ᱦᱩᱭᱩᱜ ᱠᱟᱱᱟ, ᱟᱵᱚ ᱜᱩᱨᱩ ᱜᱚᱢᱠᱮ ᱵᱚ ᱩᱭᱦᱟᱹᱨᱮᱭᱟ ᱟᱨ ᱟᱡᱟᱜ ᱛᱮᱦᱮᱧ ᱜᱩᱨ ᱢᱟᱦᱟ ᱨᱮᱵᱚ ᱦᱤᱡᱩᱜᱼᱟ, ᱡᱟᱱᱟᱢ ᱢᱟᱦᱟ ᱨᱮᱵᱚ ᱦᱤᱡᱩᱜᱼᱟ᱾ ᱟᱨ ᱚᱱᱟ ᱞᱮᱠᱟᱛᱮ ᱟᱵᱚᱣᱟᱜ ᱛᱮᱦᱮᱧ ᱱᱚᱣᱟ 2025 ᱡᱟᱦᱟᱸ ᱡᱚᱥ ᱚᱞ ᱪᱤᱠᱤ ᱱᱟᱦᱟᱜ ᱛᱟᱵᱚ, ᱟᱵᱚ ᱵᱚ ᱢᱮᱱ ᱦᱚᱪᱚᱭᱮᱫ ᱠᱟᱱᱟ ᱡᱮ ᱡᱚᱛᱚ ᱦᱚᱲ ᱚᱲᱟᱜ ᱯᱤᱪᱷᱤ, ᱢᱟᱱᱮ ᱡᱚᱛᱚ ᱜᱷᱟᱨᱚᱸᱡᱽ ᱨᱤᱱ ᱦᱚᱲ ᱵᱚ ᱪᱮᱫ ᱢᱟ ᱚᱞᱚᱜ ᱯᱟᱲᱦᱟᱣ᱾ ᱟᱨ ᱮᱴᱟᱜᱟᱜ ᱠᱚᱢᱟ ᱦᱤᱱᱫᱤ ᱤᱝᱞᱤᱥ ᱛᱮᱢᱟ ᱵᱚ ᱚᱞᱚᱜ ᱠᱟᱱ ᱜᱮᱭᱟ, ᱚᱱᱟ ᱥᱟᱶᱛᱮ ᱟᱵᱚᱣᱟᱜ ᱚᱞ ᱦᱚᱸᱵᱚ ᱥᱮᱬᱟᱭ ᱢᱟ ᱟᱨ ᱟᱵᱚᱣᱟᱜ ᱚᱞ ᱵᱚ ᱫᱩᱞᱟᱹᱲ ᱢᱟ ᱟᱨ ᱵᱚ ᱯᱟᱥᱱᱟᱣ ᱢᱟ ᱟᱨ ᱱᱚᱣᱟ ᱡᱟᱛᱮ ᱵᱚ ᱞᱟᱦᱟ ᱤᱫᱤ ᱢᱟ᱾ ᱚᱱᱟᱜᱮ ᱟᱹᱞᱤᱧᱟᱜ ᱫᱚ ᱫᱤᱥᱚᱢ ᱦᱚᱲ ᱴᱷᱮᱱ ᱛᱮᱦᱮᱧ ᱱᱚᱣᱟ ᱥᱚᱱᱫᱮᱥ, ᱵᱩᱜᱤ ᱥᱚᱱᱫᱮᱥ ᱛᱟᱦᱮᱱ ᱠᱟᱱᱟ᱾ ᱟᱹᱰᱤ ᱟᱭᱢᱟ ᱥᱟᱨᱦᱟᱣ᱾ ᱟᱨ ᱱᱩᱠᱤᱱ ᱦᱟᱲᱟᱢᱵᱟ ᱛᱟᱹᱠᱤᱱ ᱟᱹᱰᱤ ᱟᱭᱢᱟ ᱵᱚ ᱥᱟᱨᱦᱟᱣ ᱠᱤᱱᱟ ᱱᱚᱣᱟ ᱡᱚᱥ ᱚᱞᱪᱤᱠᱤ ᱵᱟᱨᱮᱛᱮ ᱟᱹᱰᱤᱜᱟᱱ ᱟᱹᱰᱤ ᱱᱟᱯᱟᱭ ᱠᱟᱛᱷᱟ ᱠᱤᱱ ᱞᱟᱹᱭᱟᱫ ᱵᱚᱱᱟ ᱱᱟᱦᱟᱜ᱾ ᱟᱵᱚᱣᱟᱜ ᱮᱱᱟᱝ ᱠᱷᱚᱱ ᱠᱩᱠᱞᱤ ᱦᱚᱸ ᱱᱚᱣᱟ ᱜᱮ ᱛᱟᱦᱮᱸ ᱠᱟᱱᱟ ᱡᱮ ᱡᱚᱥ ᱚᱞᱪᱤᱠᱤ ᱵᱟᱨᱮᱛᱮ ᱠᱤᱪᱷᱤ ᱜᱟᱱ ᱵᱚ ᱠᱩᱞᱤ ᱠᱚᱣᱟ ᱱᱟᱦᱟᱜ, ᱡᱚᱥ ᱚᱞᱪᱤᱠᱤ ᱪᱮᱫ ᱠᱟᱱᱟ ᱢᱮᱱᱛᱮ ᱟᱨ ᱪᱮᱫ ᱞᱟᱹᱠᱛᱤ ᱠᱟᱱᱟ ᱡᱚᱥ ᱚᱞᱪᱤᱠᱤ ᱱᱤᱛᱚᱜ ᱟᱵᱚᱣᱟᱜ ᱱᱤᱛᱚᱜ ᱞᱮᱠᱟᱱ ᱥᱚᱢᱚᱭ ᱨᱮ ᱱᱟᱦᱟᱜ᱾ ᱟᱨ ᱱᱤᱛᱚᱜ ᱟᱹᱰᱤᱜᱟᱱ ᱟᱹᱛᱩ ᱨᱮ ᱢᱟᱱᱮ ᱟᱹᱰᱤᱜᱟᱱ ᱦᱚᱲ ᱱᱤᱛᱚᱜ ᱱᱚᱣᱟ ᱚᱞᱪᱤᱠᱤ ᱵᱟᱵᱚ ᱵᱟᱰᱟᱭᱟ, ᱢᱟᱱᱮ ᱱᱤᱛᱚᱜ 100 ᱥᱮᱨᱢᱟ ᱱᱟᱦᱟᱜ ᱯᱩᱨᱟᱹᱣ ᱠᱟᱱᱟ, 100 ᱥᱮᱨᱢᱟ ᱱᱟᱦᱟᱜ ᱦᱩᱭ ᱥᱟᱹᱛ ᱠᱟᱱᱟ, ᱟᱨ ᱱᱤᱛᱚᱜ ᱫᱷᱟᱹᱵᱤᱡ ᱛᱮᱦᱚᱸ ᱢᱟᱱᱮ ᱚᱞᱪᱤᱠᱤ ᱵᱟᱝᱵᱚ ᱪᱮᱫ ᱟᱠᱟᱫ ᱠᱷᱟᱱ ᱟᱵᱚ ᱢᱟᱱᱮ ᱟᱵᱚᱣᱟᱜ ᱟᱨ ᱪᱮᱫ ᱵᱚ ᱪᱮᱫᱟ ᱪᱮ ᱵᱟᱝᱟ? ᱦᱳᱭ, ᱟᱵᱚ ᱫᱚ ᱠᱟᱛᱷᱟ ᱦᱩᱭᱩᱜ ᱠᱟᱱᱟ, ᱮᱴᱟᱜᱟᱜ ᱠᱚᱢᱟ ᱮᱱᱟᱝ ᱞᱤᱧ ᱢᱮᱱ ᱠᱮᱫ ᱞᱮᱠᱟ ᱵᱚ ᱪᱮᱫ ᱜᱮᱭᱟ, ᱩᱲᱤᱭᱟᱹ ᱛᱮᱦᱚᱸ ᱵᱚ ᱚᱞᱚᱜ ᱠᱟᱱᱟ, ᱤᱝᱞᱤᱥ ᱛᱮᱦᱚᱸ ᱵᱚ ᱚᱞᱚᱜ ᱠᱟᱱᱟ, ᱟᱨ ᱢᱮᱱᱛᱮ ᱚᱱᱟ ᱚᱠᱚᱭ ᱫᱚ ᱦᱤᱱᱫᱤ ᱠᱚᱛᱮ, ᱵᱟᱝᱞᱟ ᱠᱚᱛᱮ, ᱥᱟᱝᱥᱠᱨᱤᱛ ᱠᱚᱛᱮ ᱡᱚᱛᱚᱣᱟᱜ ᱜᱮᱵᱚ ᱚᱞᱚᱜ ᱠᱟᱱᱟ᱾ ᱠᱤᱱᱛᱩ ᱢᱮᱱ ᱠᱟᱛᱷᱟ ᱦᱩᱭᱩᱜ ᱠᱟᱱᱟ, ᱟᱵᱚᱣᱟᱜ ᱡᱟᱹᱛᱤ ᱫᱷᱚᱨᱚᱢ ᱥᱟᱶᱛᱟ ᱨᱮᱭᱟᱜ ᱚᱞᱚᱜ, ᱟᱵᱚ ᱡᱟᱹᱛᱤ ᱵᱤᱨᱟᱹᱫ ᱨᱮᱭᱟᱜ ᱚᱞᱪᱤᱠᱤ ᱚᱞᱚᱜ ᱫᱚ ᱱᱤᱦᱟᱹᱛ ᱪᱮᱫᱚᱜ ᱜᱮ ᱞᱟᱹᱠᱛᱤ ᱠᱟᱱᱟ᱾ ᱡᱟᱱᱟᱢ ᱟᱲᱟᱝ ᱨᱚᱲ ᱟᱨ ᱡᱟᱱᱟᱢ ᱚᱞ, ᱱᱚᱣᱟ ᱠᱚ ᱡᱟᱱᱟᱢ ᱢᱟᱱᱮ ᱡᱟᱹᱛᱤ, ᱫᱷᱚᱨᱚᱢ, ᱱᱚᱣᱟ ᱠᱚᱫᱚ ᱵᱟᱝ ᱦᱤᱲᱤᱧᱚᱜ ᱞᱟᱹᱠᱛᱤ ᱠᱟᱱᱟ᱾ ᱵᱟᱝ ᱦᱤᱲᱤᱧ᱾ ᱟᱨ ᱱᱚᱣᱟ ᱦᱚᱸ ᱟᱵᱚᱣᱟᱜ ᱛᱮᱦᱮᱧ ᱮᱴᱟᱜ ᱢᱟᱱᱮ ᱠᱚᱨᱮ ᱯᱷᱚᱨᱮᱱ ᱠᱚᱨᱮ ᱦᱚᱸᱠᱚ ᱱᱚᱣᱟ ᱠᱚ ᱢᱟᱱᱮ ᱵᱤᱫᱮᱥ ᱨᱮ ᱡᱟᱦᱟᱸ ᱯᱷᱚᱨᱮᱱᱟᱜ ᱯᱩᱛᱷᱤ ᱠᱚᱨᱮ ᱦᱚᱸ ᱱᱤᱛᱚᱜ ᱢᱮᱱᱟᱜ ᱛᱟᱵᱚ ᱟᱵᱚᱣᱟᱜ ᱚᱞᱪᱤᱠᱤ, ᱟᱵᱚᱣᱟᱜ ᱫᱷᱚᱨᱚᱢ ᱵᱤᱥᱚᱭ ᱛᱮ ᱟᱵᱚ ᱟᱹᱰᱤᱜᱟᱱ ᱡᱤᱱᱤᱥ ᱵᱟᱲᱟᱭ ᱨᱮᱱᱟᱜ ᱢᱮᱱᱟᱜᱼᱟ᱾ ᱠᱤᱱᱛᱩ ᱠᱟᱛᱷᱟ ᱦᱩᱭᱩᱜ ᱠᱟᱱᱟ, ᱡᱮᱦᱮᱛᱩ ᱱᱚᱣᱟ ᱟᱵᱚᱣᱟᱜ ᱢᱟᱱᱮ ᱚᱞ ᱱᱤᱛᱚᱜ ᱚᱯᱮᱞ ᱟᱠᱟᱫ ᱠᱤᱱ, ᱚᱯᱮᱞ ᱠᱟᱛᱮ ᱛᱮᱦᱮᱧ 100 ᱥᱟᱞ ᱦᱩᱭᱩᱜ ᱠᱟᱱ ᱜᱮᱭᱟ, ᱢᱮᱱ ᱠᱟᱛᱷᱟ ᱠᱟᱱ᱾ ᱛᱚ ᱚᱱᱟ ᱦᱤᱥᱟᱹᱵ ᱛᱮ ᱟᱵᱚ ᱱᱚᱣᱟ 2025 100 ᱥᱮᱨᱢᱟ ᱡᱟᱦᱟᱸ ᱵᱚᱱ ᱢᱮᱛᱟᱜ ᱠᱟᱱᱟ, 100 ᱥᱟᱞ ᱦᱩᱭᱮᱱᱟ᱾ ᱛᱚ ᱱᱚᱣᱟ 100 ᱥᱟᱞ ᱨᱮ ᱟᱫᱚ ᱡᱚᱛᱚ ᱠᱚᱵᱚ ᱠᱩᱨᱩᱢᱩᱴᱩᱭ ᱢᱟ ᱟᱨ ᱡᱚᱛᱚ ᱠᱚᱵᱚ ᱚᱞᱚᱜ ᱢᱟ, ᱟᱨ ᱡᱮᱢᱛᱮ ᱜᱚᱴᱟ ᱟᱹᱛᱩ ᱟᱨ ᱡᱚᱛᱚ ᱦᱚᱲ ᱵᱚ ᱵᱟᱰᱟᱭ ᱢᱟ᱾ ᱚᱱᱟᱜᱮ ᱟᱨ ᱡᱚᱛᱚ ᱦᱚᱲᱟᱜ ᱚᱱᱟ ᱩᱭᱦᱟᱹᱨ ᱛᱟᱦᱮᱱ ᱞᱟᱹᱠᱛᱤᱜ ᱠᱟᱱᱟ, ᱟᱵᱚᱣᱟᱜ ᱤᱪᱪᱷᱟ ᱛᱟᱦᱮᱱ ᱞᱟᱹᱠᱛᱤᱜ ᱠᱟᱱᱟ᱾ ᱤᱪᱪᱷᱟ ᱛᱟᱦᱮᱱ ᱠᱷᱟᱱ ᱫᱚ ᱡᱚᱛᱚᱣᱟᱜ ᱢᱟᱱᱮ ᱜᱟᱱᱚᱜᱼᱟ, ᱪᱮᱥᱴᱟ ᱞᱮᱠᱷᱟᱱ ᱫᱚ᱾ ᱟᱨ ᱪᱮᱥᱴᱟ ᱵᱟᱝᱠᱷᱟᱱ ᱫᱚ ᱵᱟᱭ ᱜᱟᱱᱚᱜᱚᱜᱼᱟ᱾ ᱵᱟᱭ ᱜᱟᱱᱚᱜᱼᱟ᱾ ᱟᱨ ᱟᱵᱚᱣᱟᱜ ᱱᱚᱣᱟ ᱚᱞ ᱨᱚᱲ ᱟᱵᱚ ᱛᱮᱵᱚ ᱢᱟᱨᱟᱝᱟ, ᱟᱨ ᱮᱴᱟᱜ ᱦᱚᱲ ᱦᱚᱸᱠᱚ ᱪᱮᱫᱚᱜ ᱠᱟᱱᱟ, ᱮᱴᱟᱜ ᱫᱤᱠᱩ ᱠᱚ ᱪᱮᱫᱚᱜ ᱠᱟᱱᱟ᱾ ᱟᱨ ᱱᱚᱣᱟ ᱛᱮᱦᱚᱸ ᱱᱤᱛᱚᱜ ᱪᱟᱹᱠᱨᱤ ᱵᱟᱹᱠᱨᱤ ᱧᱟᱢᱚᱜᱚᱜ ᱠᱟᱱ ᱜᱮᱭᱟ᱾ ᱮᱠᱫᱚᱢ, ᱮᱠᱫᱚᱢ᱾ ᱟᱨ ᱱᱚᱣᱟ ᱟᱵᱚ ᱡᱚᱛᱚ ᱱᱮᱛᱟᱨ ᱡᱚᱛᱚ ᱠᱚᱞᱮᱡᱽ ᱨᱮ ᱢᱮᱱᱠᱷᱟᱱ ᱫᱚ ᱱᱚᱣᱟ ᱟᱵᱚ ᱨᱟᱭᱨᱚᱝᱯᱩᱨ ᱠᱚᱞᱮᱡᱽ ᱦᱩᱭᱮᱱ, ᱵᱤᱦᱟᱨ LBSM college ᱦᱩᱭᱮᱱ, ᱠᱤᱝᱵᱟ ᱡᱟᱦᱟᱸ ᱜᱮ ᱱᱟᱦᱟᱜ MPC autonomous college ᱦᱩᱭᱮᱱ, FM college ᱦᱩᱭᱮᱱ, ᱠᱤᱝᱵᱟ ᱡᱟᱦᱟᱸ ᱜᱮ ᱢᱮᱱᱟᱜᱼᱟ ᱠᱚᱞᱮᱡᱽ ᱛᱟᱵᱚ ᱟᱵᱚ ᱠᱮᱣᱡᱷᱚᱨ ᱠᱚᱨᱮ, ᱠᱚᱨᱚᱧᱡᱤᱭᱟᱹ ᱠᱚᱨᱮ, ᱡᱚᱛᱚ ᱠᱚᱞᱮᱡᱽ ᱨᱮ ᱟᱵᱚᱣᱟᱜ ᱢᱟᱱᱮ ᱪᱤᱠᱤ ᱛᱮᱦᱚᱸ ᱠᱚ ᱚᱞᱚᱜ ᱠᱟᱱᱟ᱾ ᱟᱨ ᱡᱟᱦᱟᱸ ᱟᱵᱚ ᱵᱚ ᱢᱮᱱᱮᱜᱼᱟ ᱱᱟ, ᱚᱱᱟ PG ᱞᱮᱵᱮᱞ ᱨᱮᱦᱚᱸ ᱚᱞᱚᱜ ᱦᱩᱭᱩᱜ ᱠᱟᱱᱟ᱾ ᱟᱫᱚ ᱠᱟᱛᱷᱟ ᱦᱩᱭᱩᱜ ᱠᱟᱱᱟ, ᱟᱵᱚ ᱱᱚᱣᱟ ᱞᱟᱛᱟᱨ ᱯᱟᱦᱴᱟ ᱨᱮ ᱱᱟᱦᱟᱜ ᱡᱟᱦᱟᱸ ᱵᱚᱱ ᱢᱟᱱᱮ ᱡᱟᱦᱟᱸ ᱞᱮᱠᱟ ᱢᱟᱱᱮ ᱯᱨᱚᱛᱷᱚᱢ ᱥᱨᱮᱱᱤ, ᱫᱤᱛᱤᱭᱚ ᱥᱨᱮᱱᱤ ᱩᱲᱤᱭᱟᱹ ᱛᱮᱵᱚᱱ ᱢᱮᱱᱮᱜᱼᱟ, ᱞᱟᱛᱟᱨ ᱪᱟᱱᱟᱪ ᱠᱷᱚᱱᱟᱜ, ᱞᱚᱭᱟᱨ ᱦᱟᱭᱟᱨ ᱠᱷᱚᱱᱟᱜ ᱚᱱᱟ ᱚᱵᱚᱥᱥᱚ ᱵᱟᱭ ᱯᱟᱥᱱᱟᱣ ᱜᱚᱫ ᱟᱠᱟᱱᱟ ᱡᱟᱹᱥᱛᱤ᱾ ᱮᱱᱛᱮ ᱨᱮᱦᱚᱸ ᱟᱵᱚ ᱡᱟᱦᱟᱸ ᱱᱤᱛᱚᱝ ᱯᱟᱵᱽᱞᱤᱠ ᱢᱟᱱᱮ ᱯᱨᱟᱭᱵᱷᱮᱴ ᱞᱮᱠᱟᱛᱮ ᱟᱵᱚᱣᱟᱜ ᱛᱟᱵᱚ ᱥᱠᱩᱞ ᱢᱮᱱᱟᱜᱼᱟ, ᱚᱱᱟ ᱠᱚᱨᱮ ᱟᱵᱚ ᱥᱤᱛᱩᱝ ᱵᱤᱱᱤᱰ ᱢᱤᱫᱴᱟᱝ ᱦᱩᱭᱩᱜ ᱠᱟᱱᱟ, ᱨᱟᱵᱟᱝ ᱠᱷᱮᱯ ᱵᱤᱱᱤᱰ ᱢᱤᱫᱴᱟᱝ ᱦᱩᱭᱩᱜ ᱠᱟᱱᱟ᱾ ᱚᱱᱟ ᱠᱚᱨᱮ ᱚᱲᱟᱜ ᱨᱮ ᱫᱩᱲᱩᱵ ᱠᱟᱛᱮ ᱨᱮᱦᱚᱸ ᱟᱵᱚ ᱵᱚ ᱡᱩᱫᱤ ᱚᱞ ᱪᱮᱫ ᱠᱮᱭᱟ ᱵᱚ, ᱟᱵᱚ ᱚᱱᱟ ᱨᱟᱵᱟᱝ ᱠᱷᱮᱯ ᱵᱤᱱᱤᱰ ᱟᱨ ᱵᱟᱝ ᱥᱤᱛᱩᱝ ᱠᱷᱮᱯ ᱵᱤᱱᱤᱰ ᱨᱮᱵᱚ ᱮᱢ ᱞᱮᱠᱷᱟᱱ ᱫᱚ ᱚᱱᱟ ᱛᱮᱦᱚᱸ ᱥᱟᱨᱴᱤᱯᱷᱤᱠᱮᱴ ᱦᱟᱥᱚᱞ ᱦᱩᱭᱩᱜ ᱠᱟᱱᱟ᱾ ᱮᱠᱫᱚᱢ, ᱮᱠᱫᱚᱢ᱾ ᱦᱳᱭ, ᱟᱫᱚ ᱚᱱᱟᱜᱮ ᱡᱮᱢᱛᱮ ᱡᱚᱛᱚ ᱦᱚᱲ ᱵᱚ ᱠᱩᱨᱩᱢᱩᱴᱩᱭ ᱢᱟ ᱟᱨ ᱡᱚᱛᱚ ᱦᱚᱲ ᱪᱮᱫᱚᱜ ᱨᱮᱭᱟᱜ ᱵᱚ ᱨᱤᱠᱟᱹᱭ ᱢᱟ᱾ ᱟᱨ ᱱᱚᱣᱟ ᱟᱵᱚᱣᱟᱜ ᱥᱟᱶᱛᱟ ᱵᱚ ᱞᱟᱦᱟᱭᱟ᱾ ᱦᱳᱭ, ᱟᱵᱚᱣᱟᱜ ᱢᱟᱱᱮ ᱚᱞ, ᱟᱵᱚᱣᱟᱜ ᱪᱤᱠᱤ ᱵᱚ ᱞᱟᱦᱟᱭᱟ, ᱢᱟᱲᱟᱝᱟ᱾ ᱤᱱᱟᱹᱜ ᱜᱮ ᱢᱮᱱ ᱠᱟᱛᱮ ᱛᱮᱦᱮᱧᱟᱜ ᱫᱚ ᱟᱹᱞᱤᱧᱟᱜ ᱫᱚᱞᱤᱧ ᱱᱚᱰᱮ ᱦᱚᱸ ᱞᱤᱧ ᱛᱷᱩᱠᱩᱢᱮᱜᱼᱟ, ᱫᱚᱦᱚᱭᱮᱜᱼᱟ ᱢᱩᱪᱟᱹᱫ᱾ ᱟᱹᱰᱤ ᱟᱭᱢᱟ ᱥᱟᱨᱦᱟᱣ ᱱᱩᱠᱤᱱ ᱱᱟᱦᱟᱜ᱾ ᱟᱨ ᱴᱷᱤᱠ ᱜᱮᱭᱟ, ᱟᱹᱵᱤᱱᱟᱜ ᱩᱯᱨᱩᱢ, ᱯᱩᱨᱟᱹ ᱩᱯᱨᱩᱢ ᱞᱟᱹᱭ ᱛᱚᱨᱟ ᱠᱟᱜ ᱟᱹᱞᱤᱧ ᱫᱚ ᱦᱩᱭᱩᱜ ᱠᱟᱱᱟ ᱵᱤᱧᱡᱷᱩ ᱦᱮᱢᱵᱨᱚᱢ ᱱᱟᱦᱟᱜ, ᱠᱟᱱᱠᱷᱟ᱾ ᱚᱱᱠᱟ ᱫᱚ ᱢᱤᱫᱴᱟᱝ ᱩᱲᱤᱭᱟᱹ, ᱢᱟᱱᱮ, ᱥᱚᱨᱠᱟᱨᱤ ᱥᱠᱩᱞ ᱨᱮ ᱢᱤᱫᱴᱟᱝ ᱢᱟᱪᱮᱫ ᱦᱚᱸ ᱢᱮᱱᱟᱜ ᱞᱤᱧᱟ᱾ ᱦᱳᱭ᱾ ᱟᱨ ᱟᱹᱞᱤᱧ ᱦᱚᱸ ᱢᱤᱫᱴᱟᱝ ᱟᱞᱮ ᱟᱹᱛᱩ ᱨᱮ ᱢᱤᱫᱴᱟᱝ ᱵᱟᱵᱟ ᱛᱤᱞᱠᱟᱹ ᱢᱟᱹᱡᱷᱤ ᱚᱞ ᱤᱛᱩᱱ ᱟᱥᱲᱟ ᱞᱤᱧ ᱪᱟᱹᱞᱩ ᱫᱚᱦᱚ ᱟᱠᱟᱫᱼᱟ᱾ ᱟᱨ ᱚᱸᱰᱮ ᱠᱷᱚᱱ ᱠᱤᱪᱷᱩ ᱜᱤᱫᱽᱨᱟᱹ ᱦᱚᱸ ᱱᱤᱛᱚᱜ, ᱢᱟᱱᱮ, ᱠᱚ ᱚᱞᱚᱜ ᱠᱟᱱᱟ ᱟᱨ ᱱᱚᱣᱟ ᱵᱤᱱᱤᱰ ᱦᱚᱸᱠᱚ ᱮᱢᱮᱫᱼᱟ᱾ ᱟᱨ ᱟᱹᱰᱤ ᱟᱭᱢᱟ ᱥᱟᱨᱦᱟᱣ ᱠᱤᱱᱟ ᱵᱚᱱ ᱱᱩᱠᱤᱱ ᱦᱟᱲᱟᱢᱵᱟ ᱛᱟᱹᱠᱤᱱ ᱦᱟᱸᱜ᱾ ᱟᱨ ᱴᱷᱤᱠ ᱜᱮᱭᱟ, ᱢᱟ ᱛᱚᱵᱮ ᱦᱟᱲᱟᱢᱵᱟ, ᱱᱚᱰᱮ ᱜᱮ ᱛᱚᱵᱮ ᱛᱷᱩᱠᱩᱢ ᱫᱚᱦᱚ ᱠᱟᱜ ᱠᱟᱱᱟ ᱵᱚᱱ᱾ ᱦᱮᱸ, ᱦᱮᱸ, ᱛᱷᱩᱠᱩᱢ ᱫᱚᱦᱚ ᱠᱟᱜ ᱠᱟᱱᱟ ᱱᱚᱰᱮ ᱜᱮ᱾ ᱟᱨ ᱫᱟᱨᱟᱭ ᱥᱮᱨᱢᱟ ᱵᱚᱱ ᱧᱟᱯᱟᱢ ᱟᱵᱚᱱ ᱦᱟᱸᱜ᱾ ᱦᱳᱭ᱾ ᱟᱨ ᱦᱚᱸ ᱱᱟᱜ ᱚᱱᱠᱟ ᱜᱟᱞᱚᱪ ᱦᱩᱭᱩᱜᱼᱟ᱾ ᱦᱳᱭ, ᱦᱳᱭ, ᱦᱳᱭ᱾ ᱴᱷᱤᱠ ᱜᱮᱭᱟ, ᱢᱟ ᱛᱚᱵᱮ᱾ ᱛᱚ ᱴᱷᱤᱠ ᱜᱮᱭᱟ, ᱛᱚᱵᱮ ᱱᱚᱜᱼᱚᱭ ᱱᱚᱝᱠᱟ ᱱᱟᱦᱟᱜ ᱵᱷᱤᱰᱤᱭᱳ ᱠᱚᱵᱚᱱ ᱧᱮᱞ ᱠᱮᱜᱼᱟ ᱱᱟᱦᱟᱜ ᱟᱹᱰᱤ ᱜᱟᱱ᱾ ᱛᱚ ᱠᱤᱪᱷᱩ ᱜᱟᱱᱤᱧ ᱫᱮᱠᱷᱟᱣᱟᱫ ᱯᱮᱭᱟ ᱱᱟᱦᱟᱜ, ᱟᱨ ᱠᱤᱪᱷᱩ ᱫᱚ ᱩᱱᱟᱹᱜ ᱱᱟᱦᱟᱜ ᱵᱮᱥᱛᱮ ᱯᱟᱞᱮᱱ ᱩᱱᱟᱹᱜ ᱱᱟᱯᱟᱭ ᱫᱷᱟᱨᱟ ᱵᱟᱭ ᱦᱩᱭ ᱞᱮᱱᱟ ᱱᱟᱦᱟᱜ, ᱤᱧᱤᱧ ᱟᱥᱟᱭᱮᱫᱼᱟ ᱯᱟᱞᱮᱱ, ᱤᱧ ᱴᱷᱤᱠᱟᱹᱭᱮᱫ ᱜᱮᱭᱟ ᱱᱟᱦᱟᱜ᱾ ᱛᱚ ᱱᱚᱣᱟ ᱵᱞᱚᱜ ᱫᱚ ᱱᱚᱰᱮ ᱜᱮ ᱱᱟᱦᱟᱜ ᱵᱚᱱ ᱢᱩᱪᱟᱹᱫᱮᱜᱼᱟ ᱛᱟᱵᱚ, ᱡᱟᱦᱟᱸ ᱛᱤᱱᱟᱹᱜ ᱵᱚᱱ ᱧᱮᱞ ᱠᱮᱜᱼᱟ ᱠᱚᱢ ᱥᱚᱢ ᱠᱚᱢ ᱩᱰᱤᱡ ᱜᱮ ᱱᱟᱦᱟᱜ᱾ ᱛᱚ ᱟᱨ ᱞᱮᱴ ᱦᱚᱸ ᱞᱮᱴ ᱫᱷᱟᱨᱟ ᱨᱮ ᱵᱚ ᱦᱮᱡ ᱞᱮᱱ ᱛᱟᱦᱮᱱᱚᱜ᱾ ᱟᱨ ᱴᱷᱤᱠ ᱜᱮᱭᱟ, ᱛᱚᱵᱮ ᱱᱚᱣᱟ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱨᱮ ᱤᱧᱟᱹᱜ ᱡᱚᱦᱟᱨ, ᱢᱩᱪᱟᱹᱫ ᱡᱚᱦᱟᱨ᱾